ᱢᱟᱞᱟ ᱠᱟᱛᱮ ᱥᱮᱴᱮᱨ ᱟᱠᱟᱱᱟᱞᱮ ᱟᱯᱮ ᱠᱚ ᱥᱟᱢᱟᱝ ᱨᱮ ᱜᱟᱞᱟᱝ ᱢᱟᱞᱟ ᱜᱟᱭᱟᱱ ᱨᱩᱥᱤᱠᱟ ᱢᱟᱠᱚ ᱯᱟᱞᱤ ᱵᱟᱱᱫᱚᱣᱟᱱ ᱯᱩᱨᱩᱞᱤᱭᱟᱹ᱾ ᱛᱮᱦᱮᱧᱟᱜ ᱱᱚᱣᱟ ᱥᱟᱹᱜᱩᱱ ᱥᱤᱸᱜᱟᱹᱲ ᱟᱠᱷᱲᱟ ᱨᱮ ᱦᱮᱡ ᱥᱮᱴᱮᱨ ᱟᱠᱟᱱ ᱟᱭᱳ ᱵᱟᱵᱟ ᱫᱟᱹᱭ ᱫᱟᱫᱟ ᱛᱮᱠᱚ ᱫᱚ ᱫᱮ ᱟᱛᱟᱝ ᱛᱟᱞᱮ ᱯᱮ ᱦᱚᱴᱚᱜ ᱰᱚᱵᱚᱜ ᱞᱟᱥᱟᱲᱦᱮᱫ ᱜᱚᱰ ᱡᱚᱦᱟᱨ᱾ ᱥᱩᱵᱩᱫᱤᱭᱟᱹ ᱵᱚᱭᱦᱟ ᱵᱚᱦᱤᱱ ᱛᱟᱠᱚ ᱞᱟᱹᱜᱤᱫ ᱛᱟᱦᱮᱸᱭᱮᱱᱟ ᱠᱷᱟᱨ ᱥᱟᱞᱟᱜ ᱥᱚᱦᱟᱜ ᱫᱩᱞᱟᱹᱲ᱾ ᱮᱛᱚᱦᱚᱵ ᱮᱫ ᱠᱟᱱᱟᱞᱮ ᱛᱮᱦᱮᱧᱟᱜ ᱜᱟᱭᱟᱱ᱾ ᱥᱩᱵᱩᱫᱤᱭᱟᱹ ᱢᱟᱹᱱ ᱨᱟᱢᱫᱟᱥ ᱦᱟᱸᱥᱫᱟ ᱜᱚᱢᱠᱮ ᱛᱟᱹᱠᱤᱱᱟᱜ ᱥᱟᱹᱜᱩᱱ ᱛᱤ ᱛᱮ ᱜᱟᱜ ᱜᱟᱵᱟᱱ ᱥᱟᱥᱟᱯᱲᱟᱣ ᱨᱮ ᱢᱟᱱᱚᱛᱟᱱ ᱜᱩᱨᱩᱫᱟᱥ ᱥᱚᱨᱮᱱ, ᱥᱟᱰᱮ ᱡᱚᱲᱟᱣ ᱨᱮ ᱢᱟᱱᱚᱛᱟᱱ ᱞᱚᱠᱷᱤᱱᱫᱨᱚᱱᱟᱛᱷ ᱢᱩᱨᱢᱩ᱾ ᱮᱦᱚᱵ ᱥᱟᱹᱨᱤᱭᱮᱱᱟ ᱛᱮᱦᱮᱧᱟᱜ ᱜᱟᱭᱟᱱ ᱠᱟᱹᱠᱤ ᱟᱭᱳ᱾ ᱟᱭᱳ! ᱟᱭᱳ! ᱛᱷᱤᱨᱚᱜ ᱢᱮ ᱵᱮᱴᱟ, ᱛᱷᱤᱨᱚᱜ ᱢᱮ ᱵᱤᱴᱤ᱾ ᱦᱮᱞᱳ, ᱟᱯᱮᱭᱟᱜ ᱚᱠᱛᱚ ᱫᱚ ᱥᱟᱵ ᱮᱱᱟ᱾ ᱥᱟᱨᱟ ᱜᱷᱟᱹᱲᱤᱡ ᱟᱭᱳ ᱟᱭᱳ ᱦᱚᱦᱚ ᱠᱟᱛᱮ ᱱᱚᱣᱟ ᱨᱟᱸᱜᱟ ᱴᱩᱣᱟᱹᱨ ᱟᱠᱟᱱ ᱢᱚᱱᱮ ᱦᱚᱨᱚᱢ ᱞᱟᱹᱜᱤᱫ ᱵᱩᱨᱥᱤ ᱥᱮᱸᱜᱮᱞ ᱞᱮᱠᱟ ᱞᱚᱜ ᱠᱟᱱ ᱡᱤᱣᱤ ᱨᱮ ᱥᱮᱸᱜᱮᱞ ᱟᱞᱚᱢ ᱱᱩᱥᱠᱩᱨᱟ ᱛᱤᱧᱟ ᱵᱮᱴᱟ᱾ ᱟᱢ ᱟᱭᱳ ᱫᱚ ᱢᱮᱱᱟᱭ ᱨᱮᱥᱮ ᱠᱚᱢ ᱢᱮᱱᱟ, ᱟᱢ ᱟᱭᱳ ᱫᱚ ᱢᱮᱱᱟᱭ ᱨᱮᱥᱮ ᱥᱩᱨ ᱛᱮ ᱦᱤᱡᱩᱜᱼᱟ ᱵᱮᱴᱟ᱾ ᱥᱤᱨᱡᱚᱱᱤᱭᱟᱹ, ᱥᱤᱨᱡᱚᱱᱤᱭᱟᱹ, ᱢᱟ ᱞᱟᱹᱭᱟᱹᱧ ᱢᱮ ᱜᱚᱸᱥᱟᱭ, ᱱᱩᱠᱤᱱ ᱦᱩᱰᱤᱧ ᱦᱩᱰᱤᱧ ᱱᱟᱵᱟᱞᱚᱠ ᱥᱟᱨᱟ ᱜᱷᱟᱹᱲᱤᱡ ᱟᱭᱳ ᱟᱭᱳ ᱦᱚᱦᱚ ᱠᱟᱛᱮ ᱠᱟᱹᱨᱤᱜᱷᱟᱱ ᱪᱟᱵᱟᱜ ᱠᱟᱱᱟ ᱠᱤᱱ᱾ ᱢᱟ ᱞᱟᱹᱭᱟᱹᱧ ᱢᱮ ᱜᱚᱸᱥᱟᱭ, ᱪᱮᱫ ᱞᱟᱹᱭ ᱠᱟᱛᱮᱧ ᱵᱩᱞᱟᱹᱣ ᱵᱟᱣᱞᱤ ᱠᱤᱱᱟᱹ? ᱪᱮᱫ ᱞᱟᱹᱭ ᱠᱟᱛᱮᱧ ᱵᱩᱞᱟᱹᱣ ᱵᱟᱣᱞᱤ ᱠᱤᱱᱟᱹ ᱜᱚᱸᱥᱟᱭ? ᱡᱟᱶᱟᱭ, ᱢᱟ ᱛᱚᱵᱮ ᱡᱟᱶᱟᱭ, ᱥᱟᱱᱟᱢ ᱠᱟᱹᱢᱤ ᱠᱚᱜᱮ ᱛᱚ ᱦᱚᱞᱟ ᱨᱮ ᱦᱩᱭ ᱯᱟᱨᱚᱢ ᱪᱟᱵᱟᱭᱮᱱᱟ, ᱟᱨ ᱥᱟᱱᱟᱢ ᱯᱮᱲᱟ ᱯᱟᱹᱲᱦᱟᱹ ᱠᱚᱜᱮ ᱛᱚ ᱦᱚᱞᱟ ᱨᱮᱠᱚ ᱪᱟᱞᱟᱣ ᱪᱟᱵᱟᱭᱮᱱᱟ᱾ ᱚᱱᱟᱛᱮ ᱟᱹᱞᱤᱧ ᱦᱚᱸ ᱛᱮᱦᱮᱧ ᱥᱮᱛᱟᱜ ᱛᱚᱨᱟ ᱨᱮᱜᱮ ᱞᱤᱧ ᱪᱟᱞᱟᱜ ᱠᱟᱱᱟ᱾ ᱢᱟ ᱟᱫᱚ ᱛᱮᱦᱮᱧ ᱠᱷᱚᱱ ᱫᱚ ᱱᱟᱹᱭ ᱱᱟᱯᱟᱭ ᱛᱮᱜᱮ ᱛᱟᱦᱮᱱ ᱯᱮ᱾ ᱛᱚᱵᱮ ᱪᱟᱞᱟᱜ ᱢᱟᱲᱟᱝ ᱨᱮ ᱢᱤᱫᱴᱤᱱ ᱠᱟᱛᱷᱟ ᱞᱤᱧ ᱞᱟᱹᱭ ᱦᱚᱴᱚ ᱟᱵᱤᱱᱟ ᱡᱟᱶᱟᱭ᱾ ᱛᱮᱦᱮᱧ ᱦᱚᱯᱚᱱ ᱱᱤᱨᱟᱹᱧ ᱟᱵᱮᱱ ᱠᱷᱚᱱᱮ ᱥᱟᱦᱟ ᱥᱟᱺᱜᱤᱧ ᱮᱱᱟ᱾ ᱥᱤᱨᱡᱚᱱᱤᱭᱟᱹ ᱟᱵᱮᱱ ᱛᱮᱦᱮᱧᱮ ᱦᱟᱯᱟᱴᱤᱧ ᱠᱮᱫ ᱵᱮᱱᱟ᱾ ᱢᱮᱱᱠᱷᱟᱱ ᱱᱩᱱ ᱢᱟᱨᱟᱝ ᱫᱩᱠ ᱨᱮᱱᱟᱜ ᱦᱟᱢᱟᱞ ᱵᱚᱡᱷᱟ ᱜᱚᱜ ᱠᱟᱛᱮ ᱱᱩᱠᱤᱱ ᱱᱟᱵᱟᱞᱚᱠ ᱥᱳᱱᱟ ᱢᱤᱨᱩ ᱪᱤᱠᱟᱹᱛᱮᱵᱤᱱ ᱟᱹᱥᱩᱞ ᱠᱤᱱᱟ ᱡᱟᱶᱟᱭ? ᱪᱤᱠᱟᱹᱛᱮᱵᱤᱱ ᱟᱹᱥᱩᱞ ᱠᱤᱱᱟ? ᱟᱹᱵᱤᱱ ᱦᱚᱸᱛᱚ ᱵᱤᱱ ᱵᱟᱲᱟᱭ ᱜᱮᱭᱟ, ᱦᱟᱱᱮ ᱛᱤᱥ ᱨᱮ ᱦᱟᱱᱦᱟᱨ ᱢᱮᱱ ᱦᱚᱸ ᱛᱚᱭ ᱵᱟᱹᱜᱤ ᱟᱠᱟᱫ ᱞᱤᱧᱟ, ᱟᱨ ᱵᱟᱝᱠᱷᱟᱱ ᱦᱩᱱᱟᱹᱝ ᱟᱹᱞᱤᱧᱟᱜ ᱚᱲᱟᱜ ᱨᱮᱜᱮ ᱞᱤᱧ ᱟᱯᱟᱥᱩᱞ ᱦᱟᱨᱟ ᱟᱵᱮᱱ ᱠᱮᱭᱟ ᱦᱩᱱᱟᱹᱝ᱾ ᱢᱮᱱᱠᱷᱟᱱ ᱚᱱᱟ ᱦᱚᱸ ᱛᱮᱦᱮᱧ ᱵᱟᱝᱞᱤᱧ ᱫᱟᱲᱮᱭᱟᱜ ᱠᱟᱱᱛᱮ ᱟᱵᱮᱱ ᱢᱮᱱᱛᱮᱞᱤᱧ ᱵᱚᱲᱦᱮ ᱠᱟᱱᱟ ᱡᱟᱶᱟᱭ᱾ ᱢᱮᱱᱫᱚ ᱱᱩᱠᱤᱱ ᱱᱟᱵᱟᱞᱚᱠ ᱠᱚᱞᱮ ᱵᱟᱞᱮ ᱥᱳᱱᱟ ᱡᱚᱢ ᱧᱩ ᱥᱮᱵᱟ ᱡᱚᱛᱚᱱ ᱞᱟᱹᱜᱤᱫ ᱛᱮᱠᱷᱟᱱ ᱟᱨ ᱢᱤᱫᱴᱤᱱ ᱫᱚᱥᱟᱨ ᱦᱚᱯᱚᱱ ᱮᱨᱟᱹᱧ ᱛᱮᱠᱚ ᱟᱹᱜᱩ ᱠᱚᱵᱤᱱ ᱡᱟᱶᱟᱭ᱾ ᱮ ᱵᱟᱵᱟ! ᱦᱳᱭ ᱡᱟᱶᱟᱭ᱾ ᱮᱱᱠᱷᱟᱱ ᱫᱚ, ᱮᱸᱰᱮᱠᱷᱟᱱ ᱱᱟᱞᱦᱟ ᱩᱫᱟᱹᱢ ᱨᱮᱱᱟᱜ ᱚᱠᱛᱚ ᱠᱚᱦᱚᱸ ᱵᱤᱱ ᱧᱟᱢᱟ ᱡᱟᱶᱟᱭ, ᱚᱠᱛᱚ ᱠᱚᱦᱚᱸ ᱵᱤᱱ ᱧᱟᱢᱟ᱾ ᱡᱟᱶᱟᱭ᱾ ᱟᱪᱪᱷᱟ, ᱴᱷᱤᱠ ᱜᱮᱭᱟ ᱢᱟ᱾ ᱵᱮᱲᱟ ᱦᱚᱸ ᱟᱹᱰᱤ ᱜᱟᱱᱮ ᱪᱟᱞᱟᱣ ᱮᱱᱟ᱾ ᱟᱹᱞᱤᱧ ᱫᱚ ᱢᱟ, ᱟᱹᱞᱤᱧ ᱫᱚ ᱚᱠᱛᱚ ᱠᱚ ᱯᱟᱨᱚᱢ ᱪᱟᱞᱟᱜ ᱠᱟᱱᱟ, ᱟᱹᱞᱤᱧ ᱫᱚᱞᱤᱧ ᱪᱟᱞᱟᱜ ᱠᱟᱱᱟ, ᱦᱳᱭ ᱥᱮ? ᱟᱫᱚ ᱛᱮᱦᱮᱧ ᱠᱷᱚᱱ ᱫᱚ ᱡᱮᱢᱚᱱ ᱱᱟᱹᱭ ᱱᱟᱯᱟᱭ ᱛᱮᱜᱮ ᱛᱟᱦᱮᱱ ᱯᱮ, ᱦᱳᱭ ᱥᱮ? ᱮ ᱡᱟᱶᱟᱭ, ᱢᱟ ᱛᱚᱵᱮ, ᱟᱹᱞᱤᱧ ᱫᱚᱞᱤᱧ ᱛᱟᱲᱟᱢ ᱠᱮᱜᱼᱟ, ᱦᱳᱭ ᱥᱮ? ᱮ ᱵᱟᱵᱟ᱾ ᱦᱳᱭ ᱫᱷᱚᱨᱚᱢ ᱵᱟᱹᱵᱩ, ᱦᱚᱧᱦᱟᱨ ᱢᱮ ᱦᱟᱲᱟᱢᱟᱜ ᱡᱚᱛᱷᱟᱛ ᱠᱟᱛᱷᱟ ᱜᱮ ᱞᱟᱹᱭ ᱦᱚᱴᱚᱣᱟᱫ ᱢᱮᱭᱟ᱾ ᱦᱩᱰᱤᱧ ᱵᱟ, ᱟᱢ ᱦᱚᱸ ᱱᱚᱣᱟ ᱠᱟᱛᱷᱟ? ᱦᱳᱭ ᱵᱟᱹᱵᱩ, ᱟᱢᱟᱜ ᱱᱚᱣᱟ ᱦᱟᱞᱚᱛ ᱧᱮᱞ ᱠᱟᱛᱮ ᱤᱧ ᱜᱮ ᱢᱚᱱᱮ ᱡᱤᱣᱤ ᱨᱮ ᱟᱹᱰᱤ ᱫᱩᱠ ᱤᱧ ᱵᱩᱡᱷᱟᱹᱣᱮᱫ ᱛᱮ᱾ ᱢᱟᱥᱮ, ᱮᱭᱟ ᱵᱟᱹᱵᱩ, ᱟᱢᱟᱜ ᱢᱟ ᱞᱟᱞᱦᱟ ᱛᱩᱢᱟᱹᱞ ᱨᱮᱭᱟᱜ ᱥᱚᱝᱥᱟᱨ ᱛᱟᱢ ᱦᱮᱸᱫᱟᱭᱟ᱾ ᱟᱢ ᱫᱚᱢ ᱞᱟᱞᱦᱟ ᱛᱩᱢᱟᱹᱞᱟ ᱥᱮ ᱱᱩᱠᱤᱱ ᱜᱤᱫᱽᱨᱟᱹ ᱤᱥᱤᱱ ᱵᱟᱥᱟᱝ ᱠᱟᱛᱮᱢ ᱡᱚᱢ ᱦᱚᱪᱚ ᱠᱤᱱᱟ? ᱢᱟᱥᱮ, ᱚᱱᱟᱛᱮ ᱤᱧ ᱫᱩᱧ ᱢᱮᱱᱮᱫᱼᱟ ᱵᱟᱹᱵᱩ, ᱱᱩᱠᱤᱱ ᱜᱤᱫᱟᱹᱨ ᱤᱥᱤᱱ ᱵᱟᱥᱟᱝ ᱠᱟᱛᱮ ᱡᱚᱢ ᱦᱚᱪᱚ ᱠᱤᱱ ᱞᱟᱹᱜᱤᱫ ᱟᱨ ᱢᱤᱫᱴᱟᱝ ᱵᱟᱹᱦᱩ ᱟᱹᱜᱩ ᱨᱮᱭᱟᱜ ᱡᱚᱨᱩᱲ ᱠᱟᱱ ᱛᱟᱢᱟ᱾ ᱮ ᱦᱩᱰᱤᱧ ᱵᱟ, ᱢᱮᱱᱠᱷᱟᱱ ᱫᱚᱥᱟᱨ ᱜᱟᱨᱛᱮ ᱪᱷᱩᱴᱠᱤ ᱟᱹᱜᱩ ᱠᱟᱛᱮ ᱱᱩᱠᱤᱱ ᱤᱧ ᱨᱮᱱ ᱥᱳᱱᱟ ᱢᱤᱨᱩ ᱡᱟᱱᱟᱢ ᱜᱤᱫᱟᱹᱨ ᱞᱮᱠᱟᱭ ᱥᱤᱵᱤᱞ ᱟᱹᱠᱤᱱᱟ ᱛᱚ? ᱪᱷᱤ, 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 ᱢᱟᱥᱮ, ᱢᱟᱥᱮ, ᱢᱟᱥᱮ᱾ ᱮᱭᱟ ᱵᱟᱹᱵᱩ, ᱩᱱᱤ ᱵᱟᱹᱦᱩ ᱟᱹᱜᱩ ᱢᱟᱲᱟᱝ ᱨᱮᱜᱮ ᱥᱟᱱᱟᱢᱟᱜ ᱵᱚᱱ ᱜᱟᱯᱟᱞ ᱢᱟᱨᱟᱣ ᱜᱚᱴᱟᱭᱟ᱾ ᱦᱩᱰᱤᱧ ᱵᱟ, ᱢᱮᱱᱠᱷᱟᱱ ᱚᱱᱠᱟᱱ ᱵᱟᱹᱦᱩ ᱱᱚᱣᱟ ᱫᱤᱥᱚᱢ ᱨᱮ ᱢᱮᱱᱟᱜ ᱠᱚᱣᱟ ᱛᱚ? ᱢᱟᱥᱮ, ᱮᱭᱟ ᱞᱮᱞᱦᱟ, ᱢᱟᱥᱮ, ᱢᱟᱥᱮ, ᱢᱟᱥᱮ᱾ ᱮᱭᱟ ᱢᱟᱥᱮ, ᱪᱤᱠᱟᱹ ᱠᱟᱛᱮ ᱵᱟᱵᱟᱨ ᱜᱚᱴᱟᱝ ᱮᱢ ᱜᱤᱫᱽᱨᱟᱹ ᱟᱯᱟᱛ ᱮᱱᱟ, ᱱᱚᱣᱟ ᱦᱚᱸ ᱵᱟᱢ ᱴᱷᱟᱹᱣᱠᱟᱹ ᱫᱟᱲᱮᱭᱟᱜ ᱠᱟᱱᱟ? ᱮᱭᱟ, ᱟᱵᱚ ᱠᱚᱲᱟ ᱠᱚ ᱞᱟᱹᱜᱤᱫ ᱵᱟᱹᱦᱩ ᱠᱩᱲᱤ ᱨᱮᱭᱟᱜ ᱚᱵᱷᱟᱵᱽ ᱜᱮ ᱵᱟᱹᱱᱩᱜᱼᱟ᱾ ᱟᱢ ᱡᱟᱦᱟᱸ ᱞᱮᱠᱟᱱ ᱠᱚᱢ ᱢᱚᱱᱮ ᱠᱚᱣᱟ ᱥᱮ, ᱚᱱᱠᱟᱱ ᱞᱮᱠᱟᱱ ᱠᱚᱜᱮ ᱠᱚ ᱧᱟᱢᱚᱜᱼᱟ᱾ ᱢᱟᱥᱮ, ᱦᱟᱱᱟ ᱠᱤᱛᱟᱹᱰᱤ ᱟᱹᱛᱩ ᱨᱮ ᱟᱹᱛᱩ ᱥᱟᱹᱜᱟᱹᱭ ᱠᱩᱢᱟᱹᱝ ᱠᱩᱲᱤ ᱢᱮᱱᱟᱭᱟ᱾ ᱟᱹᱰᱤ ᱱᱟᱯᱟᱭ ᱪᱮᱦᱨᱟ ᱠᱩᱲᱤ ᱠᱟᱱᱟᱭ᱾ ᱟᱭᱳ ᱵᱟᱵᱟ ᱟᱯᱟᱵᱟᱨᱮ ᱪᱤᱞᱤ ᱦᱚᱸ ᱵᱟᱹᱱᱩᱜ ᱠᱚ ᱛᱟᱭᱟ, ᱢᱮᱱᱠᱷᱟᱱ ᱠᱟᱹᱢᱤ ᱠᱟᱹᱥᱱᱤ ᱥᱟᱱᱟᱢᱟᱜ ᱜᱮ ᱵᱟᱲᱟᱭᱟ, ᱡᱚᱛᱚ ᱛᱮᱜᱮ ᱥᱢᱟᱨᱴ ᱜᱮᱭᱟᱭ᱾ ᱛᱚᱵᱮ ᱵᱷᱟᱹᱭ, ᱯᱮ ᱫᱷᱟᱣᱮ ᱪᱷᱟᱰᱣᱤ ᱟᱠᱟᱱᱟ᱾ ᱟᱫᱚ ᱟᱢ ᱡᱩᱫᱤᱢ ᱠᱩᱥᱤ ᱨᱮᱵᱮᱱᱚᱜᱼᱟ, ᱮᱱᱠᱷᱟᱱ ᱫᱷᱤᱱᱟᱹᱝ ᱥᱤᱸᱜᱟᱹᱲ ᱛᱮᱜᱮ ᱟᱢᱟᱜ ᱚᱲᱟᱜ ᱨᱮ ᱵᱟᱹᱦᱩ ᱨᱩᱯ ᱛᱤᱧ ᱟᱹᱜᱩ ᱥᱮᱴᱮᱨ ᱠᱟᱭᱟ᱾ ᱦᱩᱰᱤᱧ ᱵᱟ, ᱛᱚᱵᱮ ᱠᱷᱟᱱ ᱥᱟᱱᱟᱢ ᱞᱮᱠᱟᱱ ᱜᱟᱞᱢᱟᱨᱟᱣ ᱜᱚᱴᱟ ᱞᱟᱹᱜᱤᱫ ᱟᱢ ᱪᱮᱛᱟᱱ ᱨᱮᱜᱮ ᱟᱺᱜᱤᱵᱷᱟᱨ ᱞᱟᱫᱮ ᱛᱟᱦᱮᱱ ᱠᱟᱱᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ ᱵᱟᱹᱵᱩ᱾ ᱫᱷᱚᱨᱚᱢ ᱵᱮᱴᱟ, ᱫᱮᱞᱟ, ᱤᱧᱟᱹᱜ ᱛᱟᱭᱚᱢ ᱛᱮᱜᱮ ᱜᱚᱭᱚᱱᱚᱜ ᱢᱮ᱾ ᱠᱳᱱᱳ ᱵᱮᱯᱟᱨ, ᱞᱟᱸᱫᱟ, ᱞᱟᱸᱫᱟ᱾ ᱚᱠᱟ ᱪᱟᱸᱫᱚ ᱵᱤᱴᱤ ᱟᱢ ᱫᱚᱢ ᱡᱟᱱᱟᱢ ᱞᱮᱱᱟ ᱮ ᱢᱟᱹᱭᱱᱟ, ᱥᱟᱫᱟ ᱠᱟᱜᱚᱡᱽ ᱞᱮᱠᱟ ᱯᱚᱨᱚᱭ ᱯᱚᱨᱚᱭ᱾ ᱮ ᱢᱟᱹᱭᱱᱟ, ᱥᱟᱫᱟ ᱠᱟᱜᱚᱡᱽ ᱞᱮᱠᱟ ᱯᱚᱨᱚᱭ ᱯᱚᱨᱚᱭ᱾ ᱥᱩᱢᱤᱛᱟ, ᱥᱟᱱᱟᱢ ᱞᱮᱠᱟᱱ ᱟᱜᱟᱢ ᱨᱮᱭᱟᱜ ᱱᱟᱜᱟᱢ ᱠᱟᱛᱷᱟ ᱜᱟᱞᱢᱟᱨᱟᱣ ᱜᱚᱴᱟ ᱠᱟᱛᱮ, ᱟᱢᱟᱜ ᱤᱧᱟᱹᱜ ᱵᱟᱨᱭᱟ ᱡᱤᱣᱤ ᱢᱤᱫᱴᱮᱱ ᱠᱟᱛᱮ, ᱚᱱᱟ ᱥᱟᱶᱛᱮ ᱱᱩᱠᱤᱱ ᱥᱚᱱᱟ ᱟᱨ ᱢᱤᱨᱩ᱾ ᱛᱚᱵᱮ ᱡᱟᱦᱟᱸ ᱠᱟᱛᱷᱟ ᱛᱮᱦᱮᱧ ᱟᱢᱤᱧ ᱢᱮᱛᱟᱢ ᱞᱟᱹᱜᱤᱫ, ᱚᱱᱟ ᱫᱚ ᱱᱚᱣᱟ᱾ ᱟᱢ ᱫᱚ ᱱᱟᱦᱟᱜ ᱟᱦᱨᱮ ᱵᱟᱦᱨᱮ ᱱᱟᱞᱦᱟ ᱛᱩᱢᱟᱹᱞ ᱠᱟᱹᱢᱤ ᱫᱚ ᱱᱟᱦᱟᱜ ᱵᱟᱹᱧ ᱤᱫᱤ ᱢᱮᱭᱟ, ᱟᱨ ᱟᱢ ᱮᱠᱞᱟ ᱦᱚᱸ ᱵᱟᱹᱧ ᱵᱷᱮᱡᱟ ᱢᱮᱭᱟ᱾ ᱠᱟᱛᱷᱟ ᱫᱚ ᱱᱚᱣᱟ, ᱟᱢ ᱫᱚ ᱠᱷᱟᱹᱞᱤ ᱚᱲᱟᱜ ᱨᱮ ᱛᱟᱦᱮᱸ ᱠᱟᱛᱮ, ᱡᱚᱜ ᱨᱟᱪᱟ ᱤᱥᱤᱱ ᱵᱟᱥᱟᱝ ᱠᱟᱛᱮ, ᱱᱩᱠᱤᱱ ᱵᱟᱹᱵᱩ ᱟᱨ ᱢᱟᱹᱭ ᱚᱠᱛᱚ ᱱᱟᱹᱯᱤᱛ ᱡᱚᱢ ᱦᱚᱪᱚ ᱠᱟᱛᱮ ᱥᱠᱩᱞ ᱛᱮᱢ ᱵᱷᱮᱡᱟ ᱠᱤᱱᱟᱹ, ᱟᱨ ᱡᱟᱱᱟᱢ ᱜᱤᱫᱟᱹᱨ ᱞᱮᱠᱟ ᱜᱮᱢ ᱥᱤᱵᱤᱞ ᱟᱹᱠᱤᱱᱟ᱾ ᱦᱳᱭ ᱥᱮ? ᱮ ᱜᱳ, ᱤᱧ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱤᱧ ᱫᱚ ᱟᱯᱟ ᱵᱟᱨᱮ ᱛᱤᱧ ᱴᱩᱣᱟᱹᱨ ᱟᱠᱟᱱᱟ᱾ 5 ᱥᱮᱨᱢᱟ ᱫᱤᱱ ᱛᱤᱱᱟᱹᱜ ᱦᱟᱨᱠᱮᱛ ᱠᱚᱥᱴᱚ ᱥᱟᱥᱮᱛ ᱥᱟᱦᱟᱣ ᱠᱟᱛᱮ ᱤᱧᱤᱧ ᱢᱮᱱᱟᱜ ᱟᱠᱟᱫᱤᱧᱟ᱾ ᱟᱨ ᱱᱤᱛᱚᱜ ᱢᱟ ᱪᱷᱟᱛᱟ ᱫᱟᱨᱮ ᱩᱢᱩᱞ ᱦᱤᱨᱞᱟᱹ ᱨᱮ ᱢᱮᱱᱟᱜ ᱟᱠᱟᱫᱤᱧᱟ᱾ ᱚᱱᱟ ᱦᱤᱨᱞᱟᱹ ᱨᱮ ᱢᱮᱱᱟᱜ ᱟᱠᱟᱫᱤᱧᱟ᱾ ᱟᱨ ᱚᱱᱟ ᱠᱷᱚᱱ ᱟᱨ ᱠᱩᱥᱤ ᱨᱟᱹᱥᱠᱟᱹ ᱨᱮᱱᱟᱜ ᱫᱚ ᱪᱮᱫ ᱢᱮᱱᱟᱜᱼᱟ ᱜᱳ? ᱮ ᱜᱳ, 10 ᱪᱟᱸᱫᱚ, 25 ᱪᱟᱸᱫᱚ ᱵᱤᱱᱟᱹ ᱦᱟᱨᱠᱮᱛ ᱠᱚᱥᱴᱚ ᱥᱟᱥᱮᱛ ᱥᱟᱦᱟᱣ ᱠᱟᱛᱮ, 120 ᱪᱟᱸᱫᱚ ᱵᱤᱱᱟᱹ ᱞᱟᱞᱚᱱ ᱯᱟᱞᱚᱱ ᱛᱮ ᱤᱧ ᱥᱚᱱᱟ ᱢᱤᱨᱩᱧ ᱧᱟᱢ ᱟᱠᱟᱫ ᱠᱤᱱᱟ᱾ ᱚᱱᱟ ᱨᱮᱱᱟᱜ ᱠᱩᱥᱤ ᱨᱟᱹᱥᱠᱟᱹ ᱫᱚ ᱟᱨ ᱪᱮᱫ ᱢᱮᱱᱟᱜᱼᱟ ᱜᱳ? ᱦᱳᱭ ᱜᱳ, ᱠᱟᱛᱷᱟ ᱢᱟ ᱚᱱᱟᱜᱮ᱾ ᱚᱱᱟ ᱛᱮᱜᱮ ᱛᱤᱧ ᱢᱮᱱᱮᱜᱼᱟ, ᱟᱢ ᱫᱚ ᱠᱷᱟᱹᱞᱤ ᱚᱲᱟᱜ ᱨᱮ ᱩᱢ ᱚᱡᱚᱜ ᱠᱟᱛᱮ ᱚᱲᱟᱜ ᱨᱮᱜᱮᱢ ᱛᱟᱦᱮᱱᱟ᱾ ᱟᱨ ᱤᱧ ᱫᱚ ᱛᱚᱵᱮ ᱱᱤᱛᱚᱜ ᱫᱚ ᱚᱱᱟ ᱨᱟᱭᱯᱩᱨ ᱵᱟᱡᱟᱨ ᱥᱮᱱ ᱡᱚᱜᱟᱲ ᱠᱟᱹᱢᱤᱧ ᱪᱟᱞᱟᱜ ᱠᱟᱱᱟ᱾ ᱟᱢ ᱫᱚ ᱚᱲᱟᱜ ᱨᱮᱜᱮ ᱛᱟᱦᱮᱸ ᱦᱟᱛᱟᱲᱚᱜ ᱢᱮ᱾ ᱱᱟᱭ, ᱱᱚᱣᱟ ᱡᱤᱭᱳ ᱯᱷᱳᱱᱤᱧ ᱫᱚᱦᱚ ᱦᱚᱴᱚᱣᱟᱢ ᱠᱟᱱᱟ ᱟᱨ ᱱᱚᱣᱟ ᱯᱷᱳᱱ ᱧᱮᱞ ᱠᱟᱛᱮ ᱜᱮ ᱟᱢᱟᱜ ᱢᱚᱱᱮ ᱡᱤᱣᱤᱢ ᱨᱟᱲᱮᱡ ᱦᱟᱛᱟᱲ ᱛᱟᱢᱟ, ᱦᱳᱭ ᱥᱮ? ᱟᱨ ᱵᱟᱹᱵᱩ ᱟᱨ ᱢᱟᱹᱭ ᱥᱠᱩᱞ ᱠᱷᱚᱱ ᱠᱤᱱ ᱪᱷᱩᱴᱤ ᱦᱮᱡ ᱞᱮᱱᱠᱷᱟᱱ ᱫᱟᱜ ᱢᱟᱹᱲᱤ ᱠᱚᱢ ᱮᱢᱟ ᱠᱤᱱᱟᱹ, ᱦᱳᱭ ᱥᱮ? ᱦᱳᱭ᱾ ᱱᱟᱭ᱾ ᱦᱚᱲ ᱠᱚ ᱞᱟᱹᱭᱮᱜᱼᱟ, ᱫᱷᱚᱨᱚᱢ ᱫᱟᱫᱟ ᱟᱹᱰᱤ ᱪᱮᱦᱨᱟ ᱵᱟᱹᱦᱩᱭ ᱟᱹᱜᱩ ᱟᱠᱟᱫᱮᱭᱟ᱾ ᱦᱟᱯᱮ ᱥᱮ ᱛᱮᱦᱮᱧ ᱫᱚ ᱠᱟᱹᱴᱤᱡ ᱤᱧ ᱩᱭᱩᱝ ᱛᱚᱨᱟᱭᱮᱭᱟ᱾ ᱫᱷᱚᱨᱚᱢ ᱫᱟᱫᱟ, ᱫᱷᱚᱨᱚᱢ ᱫᱟᱫᱟ᱾ ᱚᱲᱟᱜ ᱨᱮ ᱢᱮᱱᱟᱜ ᱢᱮᱭᱟ? ᱮ ᱫᱷᱚᱨᱚᱢ ᱫᱟᱫᱟ᱾ ᱩᱱᱤ ᱫᱚ ᱱᱤᱛᱚᱜ ᱢᱤᱫ ᱜᱷᱟᱹᱲᱤ ᱢᱟᱲᱟᱝ ᱜᱮ ᱠᱟᱹᱢᱤ ᱪᱟᱞᱟᱣ ᱮᱱᱟᱭ᱾ ᱚ᱾ ᱟᱪᱪᱷᱟ, ᱫᱷᱚᱨᱚᱢ ᱫᱟᱫᱟ ᱠᱟᱱᱟᱭ, ᱵᱟᱭ ᱛᱟᱺᱜᱤ ᱞᱤᱫᱤᱧᱟ᱾ ᱯᱟᱞᱮᱱ ᱤᱧ ᱫᱚ ᱦᱤᱡᱩᱜ ᱛᱤᱧ ᱯᱚᱞᱚᱢ ᱮᱱᱟ᱾ ᱤᱭᱟᱹ ᱦᱤᱞᱤ, ᱤᱧᱟᱹᱜ ᱧᱩᱛᱩᱢ ᱫᱚ ᱠᱟᱹᱨᱩ᱾ ᱦᱟᱱᱟ ᱴᱚᱞᱟ ᱨᱮ ᱛᱤᱧ ᱚᱲᱟᱜ᱾ ᱫᱷᱚᱨᱚᱢ ᱫᱟᱫᱟ ᱛᱟᱹᱞᱤᱧ ᱫᱚ ᱟᱹᱰᱤ ᱡᱳᱨ ᱜᱟᱛᱮ ᱠᱟᱱᱟᱞᱤᱧ᱾ ᱦᱮᱸ᱾ ᱟᱫᱚ ᱱᱮᱛᱟᱨ ᱫᱚ ᱤᱧ ᱫᱚ ᱠᱚᱢᱯᱤᱭᱩᱴᱟᱨ ᱢᱟᱥᱴᱟᱨ ᱠᱟᱹᱱᱟᱹᱧ ᱛᱚ, ᱚᱱᱟᱛᱮ ᱟᱹᱞᱤᱧᱟᱜ ᱜᱟᱛᱮ ᱥᱟᱹᱜᱟᱹᱭ ᱛᱟᱹᱞᱤᱧ ᱠᱟᱹᱡ ᱯᱷᱟᱨᱟᱠ ᱟᱠᱟᱱᱟ᱾ ᱛᱚᱵᱮ ᱟᱨᱚ ᱦᱚᱞᱟ ᱢᱟᱦᱫᱮᱨ ᱠᱷᱚᱱ ᱞᱮᱛᱟᱲ ᱜᱮ ᱫᱷᱚᱨᱚᱢ ᱫᱟᱫᱟ ᱥᱚᱸᱜᱮ ᱤᱧ ᱦᱚᱸ ᱚᱱᱟ ᱨᱟᱡᱽᱢᱤᱥᱛᱨᱤ ᱠᱟᱹᱢᱤ ᱨᱤᱧ ᱡᱚᱭᱮᱱ ᱟᱠᱟᱱᱟ᱾ ᱚᱱᱟᱛᱮ ᱥᱮᱫᱟᱭ ᱞᱮᱠᱟᱜᱮ ᱟᱹᱞᱤᱧᱟᱜ ᱜᱟᱛᱮ ᱥᱟᱹᱜᱟᱹᱭ ᱛᱟᱹᱞᱤᱧ ᱫᱚ ᱮᱠᱫᱚᱢ ᱡᱚᱲᱟᱣ ᱟᱠᱟᱱᱟ᱾ ᱫᱷᱚᱨᱚᱢ ᱫᱟᱫᱟ ᱥᱟᱨ ᱱᱟᱹᱲᱤ ᱠᱷᱟᱱ ᱤᱧ ᱫᱚ ᱵᱟᱸᱫᱚ ᱱᱟᱹᱲᱤ, ᱫᱷᱚᱨᱚᱢ ᱫᱟᱫᱟ ᱢᱟᱞᱦᱟᱱ ᱱᱟᱹᱲᱤ ᱠᱷᱟᱱ ᱤᱧ ᱫᱚ ᱠᱩᱸᱫᱽᱨᱤ ᱱᱟᱹᱲᱤ᱾ ᱱᱚᱝᱠᱟ ᱜᱮ ᱟᱹᱞᱤᱧ ᱛᱟᱞᱟᱨᱮ ᱪᱮᱫ ᱦᱚᱸ ᱵᱟᱹᱱᱩᱜ ᱟᱱᱟ ᱟᱹᱱᱟᱹᱲᱤ᱾ ᱦᱤᱞᱤ, ᱚᱱᱟᱛᱮ ᱤᱧᱤᱧ ᱞᱟᱹᱭᱟᱢ ᱠᱟᱱᱟ ᱥᱟᱹᱨᱤ ᱠᱟᱛᱷᱟ᱾ ᱦᱮᱸ, ᱫᱷᱚᱨᱚᱢ ᱫᱟᱫᱟ ᱫᱚ ᱟᱹᱰᱤ ᱱᱟᱯᱟᱭ ᱦᱚᱲ ᱠᱟᱱᱟ, ᱫᱟᱜ ᱞᱮᱠᱟᱱ ᱨᱮᱭᱟᱲ ᱦᱚᱲ ᱠᱟᱱᱟ᱾ ᱡᱚᱠᱷᱚᱱ ᱢᱟᱨᱟᱝ ᱦᱤᱞᱤ ᱛᱟᱦᱮᱸ ᱠᱟᱱᱟ, ᱛᱤᱱᱟᱹᱜ ᱥᱩᱞᱩᱠ ᱠᱤᱱ ᱛᱟᱦᱮᱸ ᱠᱟᱱᱟ᱾ ᱠᱟᱹᱢᱤ ᱠᱟᱹᱥᱱᱤ ᱛᱟᱹᱠᱤᱱ, ᱥᱚᱝᱥᱟᱨ ᱛᱟᱹᱠᱤᱱ ᱨᱮᱦᱚᱸ ᱟᱹᱠᱤᱱ ᱛᱟᱞᱟᱨᱮ ᱛᱤᱥ ᱦᱚᱸ ᱠᱟᱹᱣᱡᱟᱹ ᱠᱟᱹᱯᱷᱟᱹᱨᱤ ᱱᱮᱭᱟᱣ ᱵᱟᱝ ᱛᱟᱦᱮᱸ ᱠᱟᱱᱟ᱾ ᱢᱚᱡᱽ ᱜᱮ ᱡᱚᱲ ᱯᱟᱣᱨᱟ ᱯᱚᱛᱟᱢ ᱞᱮᱠᱟ ᱵᱟᱹᱫᱽ ᱵᱟᱹᱭᱦᱟᱹᱲ ᱨᱮᱠᱤᱱ ᱠᱟᱹᱢᱤ ᱠᱟᱱ ᱛᱟᱦᱮᱸ ᱠᱟᱱᱟ᱾ ᱠᱩᱨᱩᱢᱩᱴᱩ ᱢᱩᱡ ᱞᱮᱠᱟ ᱠᱤᱱ ᱪᱷᱩᱴᱟᱹᱣ ᱠᱚᱜ ᱠᱟᱱ ᱛᱟᱦᱮᱸ ᱠᱟᱱᱟ᱾ ᱱᱚᱝᱠᱟ ᱜᱮ ᱞᱮᱛᱟᱲ ᱠᱟᱹᱢᱤ ᱠᱷᱟᱹᱛᱤᱨ ᱦᱤᱞᱤ ᱫᱟᱹᱭ ᱫᱚ ᱵᱷᱤᱛᱤᱨ ᱵᱷᱤᱛᱤᱨ ᱛᱮ ᱨᱚᱝᱜᱚᱥ ᱨᱚᱝᱜᱚᱥ ᱨᱩᱣᱟᱹ ᱧᱟᱢ ᱠᱮᱫᱮᱭᱟ᱾ ᱟᱡ ᱫᱚᱭ ᱢᱚᱱᱮ ᱡᱚᱝ ᱠᱟᱱ ᱛᱟᱦᱮᱸ ᱠᱟᱱᱟ, ᱯᱟᱞᱮᱱ ᱠᱟᱹᱢᱤ ᱞᱟᱸᱜᱟ ᱛᱮᱜᱮ ᱱᱚᱝᱠᱟᱧ ᱵᱩᱡᱷᱟᱹᱣᱮᱜᱼᱟ, ᱡᱚᱢ ᱧᱩ ᱨᱮ ᱵᱟᱝ ᱥᱤᱵᱤᱞᱮ ᱠᱟᱱᱛᱮ᱾ ᱫᱷᱚᱨᱚᱢ ᱫᱟᱫᱟᱭ ᱵᱚᱨᱟᱛ ᱟᱫᱮᱭᱟ, ᱢᱮᱱᱫᱟ, "ᱡᱤᱞ ᱛᱟᱱᱟ ᱦᱟᱹᱠᱩ ᱛᱟᱱᱟ ᱟᱹᱜᱩ ᱠᱚᱢ ᱥᱮ, ᱤᱧ ᱫᱚ ᱢᱚᱪᱟ ᱵᱮᱥ ᱜᱮ ᱵᱟᱹᱧ ᱵᱩᱡᱷᱟᱹᱣᱮᱜᱼᱟ᱾" ᱚᱱᱟᱛᱮ ᱫᱷᱚᱨᱚᱢ ᱫᱟᱫᱟ ᱫᱚ ᱦᱤᱞᱤᱭᱟᱜ ᱱᱚᱝᱠᱟᱱ ᱵᱚᱨᱟᱛ ᱟᱸᱡᱚᱢ ᱠᱟᱛᱮ ᱵᱟᱱᱫᱣᱟᱱ ᱦᱟᱴ ᱠᱷᱚᱡ 1 ᱠᱮᱡᱤ ᱥᱩᱠᱨᱤ ᱡᱤᱞᱮ ᱤᱫᱤ ᱠᱮᱫᱟ᱾ ᱢᱚᱡᱽ ᱜᱮ ᱜᱤᱫᱟᱹᱨ ᱯᱤᱫᱟᱹᱨ ᱡᱚᱢ ᱠᱮᱫᱟ ᱠᱚ, ᱧᱩ ᱠᱮᱫᱟ ᱠᱚ ᱠᱮᱱᱮ ᱠᱚᱛᱮ, ᱟᱨ ᱠᱚ ᱡᱟᱹᱯᱤᱫ ᱠᱮᱫᱟ᱾ ᱢᱮᱱᱠᱷᱟᱱ ᱦᱤᱞᱤ ᱫᱟᱹᱭ ᱫᱚ ᱵᱟᱭ ᱵᱟᱰᱟᱭ ᱠᱟᱱ, ᱟᱡ ᱫᱚ ᱴᱟᱭᱯᱷᱚᱭᱮᱰ ᱟᱡᱟᱨ ᱨᱮᱭ ᱯᱟᱲᱟᱣ ᱟᱠᱟᱱᱟ ᱢᱮᱱᱛᱮ᱾ ᱚᱱᱟᱛᱮ ᱮᱱ ᱦᱤᱞᱳᱜ ᱠᱤᱫᱤᱵ ᱡᱚᱢ ᱛᱟᱭᱚᱢ ᱦᱤᱞᱤ ᱫᱟᱹᱭᱮ ᱡᱟᱹᱯᱤᱫ ᱠᱷᱚᱱᱟᱜ ᱫᱚᱥᱟᱨ ᱦᱤᱞᱳᱜ ᱵᱟᱭ ᱵᱮᱨᱮᱫ ᱞᱮᱱᱟ᱾ ᱥᱮᱛᱟᱜ ᱫᱷᱚᱨᱚᱢ ᱫᱟᱫᱟ ᱥᱟᱶᱛᱮ ᱱᱩᱠᱤᱱ ᱥᱟᱹᱜᱩᱱ ᱠᱩᱱᱟᱹᱢᱤ ᱦᱤᱞᱤ ᱫᱟᱹᱭᱟᱜ ᱜᱚᱡ ᱦᱚᱲᱢᱚ ᱪᱟᱯᱚ ᱠᱟᱛᱮ ᱩᱨᱩ ᱜᱩᱰᱮᱞ ᱠᱚ ᱨᱟᱜ ᱠᱮᱜᱼᱟ᱾ ᱱᱩᱠᱩᱣᱟᱜ ᱨᱟᱜ ᱦᱚᱢᱚᱨ ᱟᱸᱡᱚᱢ ᱛᱮ ᱟᱹᱛᱩ ᱴᱚᱞᱟ ᱱᱤᱥᱩᱱ ᱮᱱᱟ᱾ ᱟᱸᱜᱟ ᱛᱚᱨᱟ ᱨᱮᱜᱮ ᱧᱩᱛᱟᱹᱛ ᱮᱱᱟ᱾ ᱱᱚᱝᱠᱟᱱ ᱦᱟᱞᱚᱛ ᱨᱮᱱᱟᱜ ᱛᱟᱠᱮᱨ ᱤᱧᱟᱹᱜ ᱠᱚᱲᱟᱢ ᱨᱮ ᱵᱟᱡᱟᱣ ᱮᱱ ᱠᱷᱟᱹᱛᱤᱨ ᱤᱧ ᱦᱚᱸ ᱵᱟᱲᱜᱮ ᱞᱟᱛᱟᱨ ᱨᱮ ᱫᱩᱢᱤᱧ ᱨᱟᱜ ᱠᱮᱫᱟ᱾ ᱚᱱᱟᱛᱮ ᱦᱤᱞᱤ ᱫᱟᱹᱭ, ᱤᱧᱤᱧ ᱞᱟᱹᱭᱟᱢ ᱠᱟᱱᱟ, ᱟᱢ ᱫᱚ ᱵᱟᱢ ᱜᱤᱫᱟᱹᱨ ᱯᱤᱫᱟᱹᱨ ᱨᱮᱦᱚᱸ ᱴᱷᱤᱠ ᱜᱮᱭᱟ᱾ ᱱᱩᱠᱤᱱ ᱜᱤᱫᱟᱹᱨ ᱧᱮᱞ ᱠᱟᱛᱮ ᱜᱮ ᱢᱚᱱᱮ ᱡᱤᱣᱤ ᱛᱟᱢ ᱨᱟᱲᱮᱡ ᱢᱮ᱾ ᱫᱷᱚᱨᱚᱢ ᱫᱟᱫᱟ ᱛᱤᱥ ᱦᱚᱸ ᱵᱟᱭ ᱟᱹᱲᱤᱥᱟᱢᱟ, ᱛᱤᱥ ᱦᱚᱸ ᱱᱟᱞᱦᱟ ᱛᱩᱢᱟᱹᱞ ᱠᱟᱹᱢᱤ ᱵᱟᱭ ᱵᱷᱮᱡᱟ ᱢᱮᱭᱟ, ᱵᱟᱭ ᱤᱫᱤ ᱢᱮᱭᱟ᱾ ᱟᱢ ᱫᱚ ᱱᱩᱠᱤᱱ ᱜᱤᱫᱟᱹᱨ ᱚᱠᱛᱚ ᱱᱟᱹᱯᱤᱛ ᱡᱚᱢ ᱧᱩ ᱦᱚᱪᱚ ᱠᱟᱛᱮ ᱚᱞᱚᱜ ᱮᱢ ᱵᱷᱮᱡᱟ ᱠᱤᱱᱟᱹ, ᱱᱤᱭᱟᱹ ᱜᱮ ᱟᱢᱟᱜ ᱠᱟᱹᱢᱤ᱾ ᱦᱤᱞᱤ, ᱤᱧᱟᱹᱜ ᱧᱩᱛᱩᱢ ᱫᱚ ᱠᱟᱹᱨᱩ᱾ ᱤᱧ ᱫᱚ ᱠᱚᱢᱯᱤᱭᱩᱴᱟᱨ ᱢᱟᱥᱴᱟᱨ ᱠᱟᱹᱱᱟᱹᱧ᱾ ᱢᱟ ᱟᱫᱚ ᱛᱮᱦᱮᱧ ᱫᱚ ᱚᱠᱛᱚ ᱵᱟᱹᱱᱩᱜ ᱛᱮ ᱟᱫᱚ ᱱᱤᱱᱟᱹᱜ ᱜᱟᱱ ᱜᱮᱞᱟᱝ ᱜᱟᱞᱢᱟᱨᱟᱣᱟ᱾ ᱮᱴᱟᱜ ᱫᱤᱱ ᱟᱥᱚᱞ ᱠᱟᱛᱷᱟ ᱫᱚ ᱱᱟᱦᱟᱜ ᱤᱧ ᱞᱟᱹᱭ ᱟᱢᱟ᱾ ᱢᱟ ᱛᱚᱵᱮᱧ ᱪᱟᱞᱟᱜ ᱠᱟᱱᱟ᱾ ᱚ ᱦᱤᱞᱤ, ᱫᱤᱥᱟᱹ ᱠᱤᱫᱟᱹᱧ᱾ ᱟᱥᱚᱞ ᱠᱟᱛᱷᱟ ᱫᱚᱧ ᱞᱟᱹᱭᱟᱢ᱾ ᱢᱮᱱᱫᱟᱹᱧ, ᱟᱢ ᱫᱚ ᱡᱟᱦᱟᱸ ᱠᱟᱛᱮ ᱢᱤᱫᱴᱮᱱ ᱫᱚ ᱜᱤᱫᱽᱨᱟᱹᱭᱮ᱾ ᱪᱮᱫᱟᱜ ᱥᱮ ᱯᱟᱪᱷᱮᱱ ᱡᱟᱦᱟᱸ ᱛᱤᱥᱚᱜ ᱱᱩᱠᱤᱱ ᱜᱤᱫᱽᱨᱟᱹ ᱟᱢ ᱵᱟᱝᱠᱤᱱ ᱵᱮᱥᱟ, ᱟᱢ ᱫᱚ ᱠᱟᱹᱠᱤ ᱟᱭᱳ ᱛᱚ᱾ ᱚᱱᱟᱛᱤᱧ ᱢᱮᱱᱫᱟ, ᱰᱷᱮᱨ ᱫᱚ ᱵᱟᱝ ᱨᱮᱦᱚᱸ ᱟᱢ ᱫᱚ ᱢᱤᱫᱴᱟᱹᱱ ᱜᱤᱫᱽᱨᱟᱹᱭᱮ᱾ ᱦᱮᱸ᱾ ᱟᱨ ᱤᱭᱟᱹ ᱦᱤᱞᱤ, ᱚᱱᱮ ᱚᱱᱟ ᱡᱤᱭᱳ ᱯᱷᱳᱱ ᱛᱮ ᱥᱮ ᱟᱢᱟᱜ ᱢᱚᱱ ᱛᱟᱢ ᱵᱩᱞᱟᱹᱜᱼᱟ, ᱱᱟᱜᱼᱟ ᱱᱟᱠᱟᱱᱟᱜ ᱯᱷᱳᱱ ᱤᱧ ᱫᱟᱫᱟ ᱠᱤᱨᱤᱧ ᱦᱚᱪᱚᱭᱮ᱾ ᱟᱨ ᱡᱟᱦᱟᱸ ᱥᱮᱫ ᱜᱮᱢ ᱦᱚᱴᱚᱨᱟ, ᱚᱱᱛᱮ ᱜᱮ ᱱᱟᱱᱟ ᱦᱩᱱᱟᱹᱨ ᱡᱤᱱᱤᱥ ᱚᱰᱚᱠᱚᱜᱼᱟ᱾ ᱱᱚᱝᱠᱟ᱾ ᱵᱟᱝᱟ ᱭᱟ, ᱟᱢ ᱫᱟᱫᱟ ᱫᱚ ᱚᱱᱠᱟᱱ ᱯᱷᱳᱱ ᱦᱚᱸ ᱦᱟᱛᱟᱣ ᱞᱟᱹᱜᱤᱫ ᱫᱟᱲᱮ ᱛᱟᱭ ᱵᱟᱹᱪᱩᱜ ᱟᱱᱟ᱾ ᱮ ᱦᱤᱞᱤ, ᱤᱧ ᱡᱩᱫᱤ ᱱᱚᱣᱟ ᱯᱷᱳᱱᱤᱧ ᱮᱢᱟᱢᱟ, ᱟᱢ ᱩᱠᱩᱨᱮᱢ ᱫᱚᱦᱚ ᱫᱟᱲᱮᱭᱟᱜᱼᱟ? ᱫᱚᱦᱚ ᱫᱟᱲᱮᱭᱟᱜ ᱟᱹᱧ᱾ ᱟᱢ ᱪᱮᱫ ᱥᱟᱹᱨᱤᱢ ᱤᱢᱟᱹᱧᱟ? ᱦᱮᱸ, ᱤᱧ ᱫᱚ ᱠᱚᱢᱯᱤᱭᱩᱴᱟᱨ ᱢᱟᱥᱴᱟᱨ ᱠᱟᱹᱱᱟᱹᱧ ᱦᱤᱞᱤ᱾ ᱤᱧᱟᱹᱜ ᱥᱮ ᱱᱚᱝᱠᱟᱱᱟᱜ ᱯᱷᱳᱱ ᱟᱹᱛᱷᱟᱹᱱ ᱢᱮᱱᱟᱜᱼᱟ᱾ ᱚᱱᱟᱛᱮ ᱱᱚᱣᱟ ᱯᱷᱳᱱ ᱟᱢᱤᱧ ᱮᱢᱟᱢ ᱠᱟᱱᱟ ᱟᱨ ᱱᱚᱣᱟ ᱩᱠᱩᱨᱮ ᱫᱚᱦᱚᱭ ᱢᱮ ᱱᱟᱭ᱾ ᱟᱨ ᱱᱚᱛᱮᱢ ᱦᱚᱴᱚᱨ ᱞᱮᱠᱷᱟᱱ ᱱᱚᱜᱼᱚ ᱱᱚᱣᱟ ᱠᱚ ᱚᱰᱚᱠᱟ ᱱᱟᱭ᱾ ᱦᱳᱭ᱾ ᱟᱨ ᱱᱚᱛᱮᱢ ᱦᱚᱴᱚᱨ ᱞᱮᱠᱷᱟᱱ ᱱᱚᱣᱟ ᱠᱚ ᱚᱰᱚᱠᱟ᱾ ᱟᱨ ᱱᱚᱛᱮᱢ ᱦᱚᱴᱚᱨ ᱞᱮᱠᱷᱟᱱ ᱱᱚᱜᱼᱚ ᱱᱚᱣᱟ ᱠᱚᱫᱚ ᱱᱟᱢᱵᱟᱨ᱾ ᱱᱚᱣᱟ ᱠᱚᱫᱚ ᱱᱟᱢᱵᱟᱨ, ᱱᱚᱜᱼᱚ ᱱᱚᱣᱟᱴᱟᱜ ᱱᱟᱢᱵᱟᱨ ᱫᱚ ᱤᱧᱟᱹᱜ ᱠᱟᱱᱟ, ᱱᱚᱜᱼᱚᱭ ᱱᱚᱣᱟ᱾ ᱟᱪᱪᱷᱟ᱾ ᱟᱪᱪᱷᱟ᱾ ᱱᱚᱣᱟ ᱱᱟᱢᱵᱟᱨ ᱫᱤᱥᱟᱹ ᱠᱟᱜ ᱢᱮ, ᱦᱮᱸ᱾ ᱟᱨ ᱱᱚᱣᱟ ᱯᱷᱳᱱ ᱩᱠᱩ ᱠᱟᱜ ᱢᱮ, ᱫᱷᱚᱨᱚᱢ ᱫᱟᱫᱟ ᱢᱩᱴᱷᱮ ᱢᱩᱴᱷᱮ ᱟᱞᱚᱭ ᱵᱩᱡᱽ ᱢᱟ, ᱦᱮᱸ ᱥᱮ? ᱦᱮᱸ? ᱟᱪᱪᱷᱟ, ᱴᱷᱤᱠ ᱜᱮᱭᱟ᱾ ᱤᱧ ᱡᱩᱫᱤ ᱠᱩᱞᱤᱧᱟᱭ, ᱮᱸᱰᱮᱠᱷᱟᱱᱤᱧ ᱞᱟᱹᱭᱟ, ᱱᱚᱣᱟ ᱯᱷᱳᱱ ᱫᱚ ᱦᱟᱸᱰᱮ ᱠᱷᱚᱱᱤᱧ ᱟᱹᱜᱩ ᱟᱠᱟᱫᱼᱟ᱾ ᱵᱟᱝ, ᱵᱟᱝ, ᱵᱟᱝ᱾ ᱟᱢ ᱫᱚ ᱱᱚᱣᱟ ᱯᱷᱳᱱ ᱜᱮ ᱟᱞᱚᱢ ᱩᱫᱩᱜ ᱟᱭᱟ᱾ ᱵᱟᱝᱠᱷᱟᱱ ᱡᱟᱦᱟᱸ ᱞᱮᱠᱟ ᱱᱚᱣᱟ ᱱᱚᱢᱵᱚᱨ ᱠᱚ ᱞᱤᱱ ᱞᱤᱱ ᱛᱮ ᱚᱰᱚᱠ ᱞᱮᱠᱷᱟᱱ ᱚᱥᱩᱵᱤᱫᱷᱟ ᱦᱩᱭᱩᱜᱼᱟ᱾ ᱤᱧ ᱠᱟᱛᱷᱟᱧ ᱮᱢᱟᱢ ᱠᱟᱱᱟ, ᱟᱢ ᱫᱚ ᱫᱷᱚᱨᱚᱢ ᱫᱟᱫᱟ ᱥᱚᱸᱜᱮ ᱥᱟᱹᱜᱟᱹᱭ ᱛᱟᱢ ᱱᱟᱯᱟᱭ ᱫᱚᱦᱚᱭ ᱢᱮ᱾ ᱤᱧ ᱥᱟᱱᱟᱢᱟᱜ ᱥᱟᱯᱳᱨᱴ ᱤᱧ ᱮᱢᱟᱢᱟ᱾ ᱟᱢ ᱫᱚ ᱯᱷᱳᱱ ᱛᱮ ᱞᱟᱹᱭᱟᱹᱧ ᱢᱮ, ᱚᱱᱞᱟᱭᱤᱱ ᱛᱮ ᱚᱰᱟᱨ ᱟᱠᱟᱫ ᱞᱮᱠᱟᱧ ᱥᱮᱴᱮᱨᱟᱢᱟ᱾ ᱥᱟᱹᱲᱤ, ᱥᱟᱭᱟ, ᱥᱩᱱᱩᱢ, ᱯᱟᱣᱰᱟᱨ, ᱴᱷᱚᱴ ᱯᱟᱹᱞᱤᱥ, ᱱᱚᱠ ᱯᱟᱹᱞᱤᱥ, ᱚᱱᱟ ᱛᱟᱭᱚᱢ ᱦᱚᱲᱢᱚ ᱢᱟᱹᱞᱤᱥ᱾ ᱥᱟᱹᱨᱤ? ᱦᱮᱸ᱾ ᱦᱳᱭ ᱥᱮ᱾ ᱯᱷᱳᱱᱮ ᱦᱟᱛᱟᱣ ᱟᱠᱟᱫ ᱛᱤᱧᱟᱹ ᱢᱟᱱᱮ ᱠᱩᱲᱤᱧ ᱯᱚᱴᱟᱣ ᱟᱠᱟᱫᱮᱭᱟ᱾ ᱤᱧᱟᱹᱜ ᱧᱩᱛᱩᱢ ᱠᱟᱹᱨᱩ᱾ ᱵᱟᱭᱨᱮ ᱨᱮ ᱧᱟᱢ ᱠᱟᱛᱮ ᱢᱟᱹᱨᱩᱵ ᱜᱮᱛᱚ ᱤᱧᱟᱹᱜ ᱠᱟᱹᱢᱤ᱾ ᱮ ᱱᱟ, ᱱᱩᱭ ᱫᱚ ᱟᱹᱰᱤ ᱥᱚᱨᱚᱞ ᱢᱚᱱᱮ ᱠᱚᱲᱟ ᱠᱟᱱᱟᱭ ᱱᱟ᱾ ᱢᱟᱥᱤ, ᱠᱷᱟᱹᱞᱤ ᱠᱷᱟᱹᱞᱤ ᱛᱮ ᱦᱟᱱᱟ ᱱᱟᱣᱟᱭ ᱤᱢᱟᱹᱧ ᱠᱟᱱᱟ᱾ ᱟᱫᱚ ᱤᱢᱟᱹᱧ ᱠᱟᱱ ᱠᱷᱟᱱ ᱪᱮᱫᱟᱜ ᱵᱟᱹᱧ ᱦᱟᱛᱟᱣᱟ ᱱᱟ? ᱦᱟᱛᱟᱣ ᱵᱟᱝ ᱠᱷᱟᱱᱤᱧ ᱪᱤᱠᱟᱹᱭᱟ? ᱮ ᱭᱩ, ᱭᱩ᱾ ᱮ ᱭᱩ, ᱭᱳ᱾ ᱫᱟᱜ ᱢᱟᱹᱰᱤ ᱮᱢᱟᱞᱤᱧ ᱢᱮᱥᱮ, ᱟᱹᱰᱤ ᱡᱳᱨ ᱨᱮᱸᱜᱮᱡ ᱟᱠᱟᱫ ᱞᱤᱧᱟ᱾ ᱦᱳᱭ ᱵᱤᱴᱤ, ᱮᱢᱟ ᱵᱤᱱᱟᱹᱧ᱾ ᱮ ᱵᱤᱴᱤ, ᱫᱩ, ᱫᱩ, ᱫᱩ ᱥᱮ ᱚᱱᱟ ᱥᱤᱞᱯᱤᱧ ᱠᱚᱴᱮ ᱨᱮ ᱛᱷᱟᱹᱨᱤ ᱵᱟᱹᱴᱤ ᱢᱮᱱᱟᱜ ᱟᱠᱟᱫᱟ, ᱵᱤᱱᱫᱩ᱾ ᱮ, ᱪᱮᱞᱮ ᱜᱚ? ᱵᱮᱴᱟ ᱟᱨ ᱵᱤᱴᱤ ᱥᱠᱩᱞ ᱠᱷᱚᱱ ᱠᱤᱱ ᱨᱩᱣᱟᱹᱲ ᱦᱮᱡ ᱮᱱᱟ? ᱦᱳᱭ ᱜᱚ, ᱦᱮᱡ ᱟᱠᱟᱱᱟ ᱠᱤᱱ᱾ ᱮ ᱜᱚ, ᱩᱱᱠᱤᱱ ᱜᱤᱫᱽᱨᱟᱹ ᱛᱤᱱᱟᱹᱜ ᱤᱧ ᱢᱟᱱᱟ ᱠᱮᱫ ᱠᱤᱱᱟ, ᱫᱟᱠᱟ ᱡᱚᱢ ᱵᱮᱱ, ᱫᱟᱠᱟ ᱡᱚᱢ ᱵᱮᱱ, ᱢᱮᱱᱠᱷᱟᱱ ᱤᱧᱟᱹᱜ ᱠᱟᱛᱷᱟ ᱟᱸᱡᱚᱢ ᱜᱮ ᱵᱟᱹᱠᱤᱱ ᱟᱸᱡᱚᱢ ᱞᱮᱫᱟ᱾ ᱚᱱᱟ ᱛᱷᱟᱹᱨᱤ ᱵᱟᱹᱴᱤ ᱥᱟᱵ ᱠᱟᱛᱮ ᱦᱟᱱᱟ ᱠᱚᱞ ᱥᱮᱫ ᱠᱤᱱ ᱪᱟᱞᱟᱣ ᱮᱱᱟ᱾ ᱵᱟᱹᱠᱤᱱ ᱟᱸᱡᱚᱢ ᱞᱮᱫᱟ? ᱩᱦᱩᱸ᱾ ᱟᱪᱪᱷᱟ, ᱴᱷᱤᱠ ᱜᱮᱭᱟ᱾ ᱮ ᱜᱚ, ᱤᱧ ᱫᱚ ᱮᱱᱟᱱ ᱵᱟᱹᱧ ᱛᱩᱯᱩ ᱟᱠᱟᱱᱟ, ᱱᱤᱛᱚᱜ ᱠᱟᱹᱴᱤᱡ ᱤᱧ ᱛᱩᱯᱩ ᱦᱤᱡᱩᱜ ᱠᱟᱱᱟ᱾ ᱵᱟᱹᱵᱩ ᱟᱨ ᱢᱟᱹᱭ ᱦᱮᱡ ᱞᱮᱱᱠᱷᱟᱱ ᱠᱤᱱ ᱫᱟᱜ ᱢᱟᱹᱰᱤ ᱠᱚᱢ ᱮᱢᱟ ᱠᱤᱱᱟᱹ, ᱦᱳᱭ ᱥᱮ? ᱦᱳᱭ᱾ ᱤᱧ ᱛᱩᱯᱩ ᱦᱤᱡᱩᱜ ᱠᱟᱱᱟ, ᱦᱳᱭ᱾ ᱦᱳᱭ ᱜᱚ᱾ ᱵᱟᱝᱟ, ᱤᱧ ᱦᱚᱸ ᱩᱱᱠᱤᱱ ᱜᱤᱫᱽᱨᱟᱹᱧ ᱯᱟᱱᱛᱮ ᱞᱮᱠᱤᱱ ᱜᱮ, ᱟᱨ ᱵᱟᱝᱠᱷᱟᱱ ᱩᱱᱠᱤᱱ ᱜᱤᱫᱽᱨᱟᱹ ᱟᱡ ᱵᱟᱵᱟ ᱪᱮᱫ ᱠᱚᱪᱚ ᱦᱟᱸᱜ ᱠᱤᱱ ᱞᱟᱹᱭ ᱟᱭᱟ᱾ ᱦᱟᱯᱮᱧ ᱪᱟᱞᱟᱣ ᱞᱮᱱ ᱜᱮ᱾ ᱮᱭᱟ, 9ᱴᱟ ᱥᱟᱰᱮᱭᱮᱱ ᱫᱚ᱾ ᱟᱫᱚ ᱠᱟᱹᱢᱤᱧ ᱪᱟᱞᱟᱜᱼᱟ ᱥᱮ ᱠᱚᱢᱯᱤᱭᱩᱴᱟᱨᱤᱧ ᱠᱷᱩᱞᱟᱹᱣᱟ? ᱦᱮᱸ? ᱦᱟᱯᱮ ᱛᱤᱸᱜᱩ ᱞᱮᱱ ᱢᱮ᱾ ᱦᱚᱸ, ᱪᱮᱫ ᱠᱟᱱᱟ? ᱛᱤᱸᱜᱩ ᱞᱮᱱ᱾ ᱦᱮᱸᱭᱟ, ᱟᱢ ᱫᱚ ᱫᱤᱱᱟᱹᱢ ᱦᱤᱞᱳᱜ ᱥᱮᱛᱟᱜ ᱨᱮ ᱞᱚᱞᱚ ᱞᱚᱞᱚ ᱫᱟᱠᱟᱧ ᱤᱥᱤᱱᱟᱢ ᱠᱟᱱᱛᱮ ᱴᱤᱯᱤᱱ ᱨᱮ ᱥᱟᱢᱵᱟᱣ ᱠᱟᱛᱮ ᱮᱢ ᱪᱟᱞᱟᱜ ᱠᱟᱱᱟ᱾ ᱦᱮᱸ᱾ ᱥᱤᱸᱜᱟᱹᱲᱮᱢ ᱨᱩᱣᱟᱹᱲ ᱠᱟᱱᱟ᱾ ᱦᱮᱸ ᱛᱚ ᱵᱟᱠᱷᱟᱱ᱾ ᱟᱫᱚ ᱥᱟᱹᱨᱤ ᱠᱟᱛᱷᱟ ᱞᱟᱹᱭᱟᱹᱧ ᱢᱮᱥᱮ, ᱟᱢ ᱫᱚ ᱚᱠᱟᱨᱮ ᱪᱮᱫ ᱮᱢ ᱪᱤᱠᱟᱹᱭᱟ? ᱮᱭᱟ, ᱟᱢ ᱫᱚ ᱟᱪᱪᱷᱟ ᱟᱝᱠᱷᱟ ᱦᱚᱲ ᱞᱮᱠᱟᱢ ᱠᱩᱞᱤᱧ ᱠᱟᱱᱟ, ᱦᱮᱸ? ᱟᱪᱪᱷᱟ ᱟᱝᱠᱷᱟ ᱦᱚᱲ ᱞᱮᱠᱟᱢ ᱠᱩᱞᱤᱧ ᱠᱟᱱᱟ᱾ ᱟᱢ ᱫᱚ ᱚᱠᱚᱭ ᱨᱮᱱ ᱵᱟᱹᱦᱩ? ᱚᱠᱚᱭ ᱚᱲᱟᱜ ᱨᱮᱱ ᱵᱟᱹᱦᱩ ᱠᱩᱲᱤ? ᱟᱢ ᱱᱤᱭᱟᱹ ᱴᱩᱠᱩ ᱤᱧ ᱨᱮᱱ? ᱛᱚᱵᱮ ᱟᱨ ᱛᱮᱦᱮᱧ ᱱᱟᱣᱟ ᱦᱚᱲ ᱞᱮᱠᱟᱢ ᱠᱩᱞᱤᱧ ᱠᱟᱱᱟ᱾ ᱮᱭᱟ, ᱟᱢ ᱫᱚ ᱵᱟᱢ ᱵᱟᱰᱟᱭᱟ, ᱤᱧ ᱫᱚ ᱥᱚᱯᱛᱟᱦᱚ ᱨᱮ 2 ᱫᱤᱱ ᱫᱚ ᱠᱚᱢᱯᱤᱭᱩᱴᱟᱨᱤᱧ ᱠᱷᱩᱞᱟᱹᱣᱟ ᱟᱨ 5 ᱫᱤᱱ ᱫᱚ ᱨᱟᱡᱽ ᱢᱤᱥᱛᱨᱤᱧ ᱠᱟᱹᱢᱤ᱾ ᱦᱮᱸ? ᱟᱨᱚ ᱱᱚᱣᱟ ᱠᱟᱛᱷᱟ᱾ ᱛᱚᱵᱮ ᱢᱤᱫ ᱫᱤᱱ ᱦᱚᱸ ᱟᱢᱟᱜ ᱠᱟᱹᱢᱤ ᱠᱩᱲᱟᱹᱭ ᱴᱟᱠᱟ ᱫᱚ ᱵᱟᱢ ᱮᱢ ᱠᱟᱣᱫᱤᱧ ᱫᱚ? ᱠᱟᱹᱢᱤ ᱠᱩᱲᱟᱹᱭ ᱴᱟᱠᱟ? ᱦᱮᱸ? ᱠᱟᱹᱢᱤ ᱠᱩᱲᱟᱹᱭ ᱴᱟᱠᱟ ᱫᱚ ᱮᱱᱟᱢ ᱪᱤᱠᱟᱹᱭᱟ? ᱪᱤᱠᱟᱹᱭᱟᱹᱧ? ᱥᱚᱝᱥᱟᱨ ᱨᱮᱭᱟᱜ ᱠᱷᱚᱨᱚᱪ ᱨᱮᱫᱚ ᱵᱟᱹᱧ ᱞᱟᱜᱟᱣ ᱛᱮ? ᱥᱚᱝᱥᱟᱨ ᱨᱮᱱᱟᱜ ᱠᱷᱚᱨᱚᱪ? ᱮᱱᱟ ᱥᱚᱝᱥᱟᱨ ᱨᱮᱱᱟᱜ ᱠᱷᱚᱨᱚᱪ ᱫᱚᱧ ᱢᱮᱱᱫᱟ, ᱠᱚᱨᱚᱡ ᱢᱚᱴᱚᱡ ᱠᱟᱛᱮ ᱟᱢ 10 ᱵᱚᱪᱷᱚᱨ ᱪᱟᱞᱟᱣ ᱛᱟᱞᱟᱝ ᱢᱮᱥᱮ᱾ ᱚᱱᱟ ᱛᱟᱭᱚᱢ, ᱚᱱᱟ ᱛᱟᱭᱚᱢ ᱟᱢ ᱫᱚ ᱱᱟᱦᱟᱜ ᱛᱟᱞᱟᱝ ᱤᱧ ᱨᱟᱡᱽ ᱨᱟᱱᱤ ᱩᱛᱟᱹᱨ ᱢᱮᱭᱟ᱾ ᱨᱟᱡᱽ ᱨᱟᱱᱤ? ᱮ ᱱᱟ, ᱤᱧ ᱥᱮ ᱟᱞᱟᱝ ᱧᱩᱛᱩᱢ ᱛᱮ ᱵᱟᱨᱭᱟ ᱯᱚᱞᱚᱥ ᱤᱧ ᱠᱷᱩᱞᱟᱹᱣ ᱟᱠᱟᱫᱼᱟ᱾ ᱪᱮᱫ ᱞᱮᱠᱟ? ᱦᱳᱭ, ᱢᱤᱫᱴᱟᱝ ᱫᱚ ᱟᱢᱟᱜ ᱧᱩᱛᱩᱢ, ᱢᱤᱫᱴᱟᱝ ᱫᱚ ᱤᱧᱟᱹᱜ ᱧᱩᱛᱩᱢ᱾ ᱢᱟᱱᱮ, ᱪᱟᱸᱫᱚ ᱯᱤᱪᱷᱩ 5000 ᱠᱟᱛᱮ 10,000 ᱴᱟᱠᱟ ᱞᱟᱜᱟᱜ ᱠᱟᱱᱟ᱾ ᱟᱢᱟᱜ 10,000, ᱤᱧᱟᱹᱜ 10,000᱾ ᱱᱚᱣᱟ ᱴᱟᱠᱟ 10 ᱵᱚᱪᱷᱚᱨ ᱛᱮ ᱚᱱᱟ ᱫᱚ ᱯᱩᱨᱟᱹᱜᱼᱟ᱾ 10 ᱵᱚᱪᱷᱚᱨ ᱛᱟᱭᱚᱢ ᱟᱞᱟᱝ ᱫᱚ ᱚᱱᱟ ᱴᱟᱠᱟ, ᱟᱢᱟᱜ 10 ᱞᱟᱠᱷ, ᱤᱧᱟᱹᱜ 10 ᱞᱟᱠᱷ, ᱵᱟᱱᱟ ᱦᱚᱲᱟᱜ ᱛᱮ 20 ᱞᱟᱠᱷ ᱦᱩᱭᱩᱜ ᱛᱟᱞᱟᱝᱟ᱾ ᱦᱮᱸ, ᱦᱮᱸ, ᱦᱮᱸ᱾ ᱩᱱ ᱫᱚ ᱚᱲᱟᱜ ᱟᱞᱟᱝ, ᱫᱩᱣᱟᱹᱨ ᱟᱞᱟᱝ, ᱜᱟᱹᱰᱤ ᱟᱞᱟᱝ, ᱢᱚᱴᱚᱨ ᱟᱞᱟᱝ, ᱩᱱ ᱫᱚ ᱢᱚᱱ ᱠᱩᱥᱤ ᱡᱟᱦᱟᱸ ᱜᱮᱞᱟᱝ ᱢᱚᱱᱮᱭᱟ ᱚᱱᱟ ᱜᱮᱞᱟᱝ ᱦᱚᱴᱚᱨᱟ᱾ ᱟᱪᱪᱷᱟ᱾ ᱦᱮᱸ᱾ ᱟᱨ ᱯᱷᱳᱱ ᱠᱚᱫᱚ ᱵᱟᱹᱧ ᱧᱮᱞᱮᱫ ᱛᱟᱢ ᱫᱚ? ᱯᱷᱳᱱ ᱫᱚ ᱱᱚᱜᱼᱚᱭ ᱱᱟ, ᱢᱤᱫᱴᱮᱱ ᱱᱚᱜᱼᱚ ᱱᱚᱣᱟᱴᱟᱜ ᱫᱚ᱾ ᱟᱪᱪᱷᱟ᱾ ᱱᱚᱣᱟ ᱫᱚ ᱱᱟᱣᱟ ᱱᱟᱣᱟ ᱯᱷᱳᱱᱤᱧ ᱧᱮᱞᱮᱫ ᱛᱟᱢ ᱫᱚ, ᱢᱟᱨᱮᱱᱟᱜ ᱫᱚᱢ ᱚᱠᱟ ᱠᱮᱫᱟ? ᱮᱱᱟ ᱢᱟᱨᱮᱱᱟᱜ ᱫᱚ ᱪᱟᱭᱱᱟ ᱢᱟᱞ ᱛᱟᱦᱮᱸ ᱠᱟᱱᱟ ᱥᱮ, ᱚᱱᱟ ᱫᱚ ᱵᱟᱹᱲᱤᱡ ᱮᱱᱛᱮ ᱚᱱᱟ ᱫᱚᱧ ᱫᱚᱦᱚ ᱠᱟᱫᱟ, ᱚᱱᱟᱛᱮ ᱱᱟᱣᱟᱱᱟᱜ ᱤᱧ ᱦᱟᱛᱟᱣ ᱠᱟᱫᱟ᱾ ᱟᱪᱪᱷᱟ, ᱚᱱᱟ ᱯᱷᱳᱱ ᱫᱚ ᱛᱚᱵᱮ ᱤᱧ ᱤᱢᱟᱹᱧ ᱢᱮ, ᱤᱧᱤᱧ ᱥᱟᱨᱟᱣ ᱦᱚᱪᱚᱭᱟ᱾ ᱮᱱᱟ ᱚᱱᱟ ᱫᱚ ᱥᱟᱨᱟᱣ ᱦᱚᱸ ᱵᱟᱝ ᱥᱟᱨᱟᱜᱼᱟ, ᱚᱱᱟᱛᱮ ᱤᱧ ᱫᱚᱧ ᱞᱮᱵᱫᱟ ᱜᱤᱰᱤ ᱠᱟᱫᱟ᱾ ᱟᱨᱮ ᱯᱷᱳᱱ ᱫᱚ ᱟᱞᱚ ᱥᱮᱢ ᱵᱟᱹᱲᱤᱡᱼᱟ, ᱟᱞᱟᱝ ᱦᱟᱸᱜ 10 ᱞᱟᱠᱷ, 10 ᱞᱟᱠᱷ, 20 ᱞᱟᱠᱷ ᱡᱚᱠᱷᱚᱱ ᱦᱩᱭᱩᱜᱼᱟ, ᱩᱱᱨᱮ ᱟᱭᱯᱷᱳᱱᱤᱧ ᱦᱟᱛᱟᱣ ᱟᱢᱟ, ᱚᱴᱟᱜ ᱥᱟᱶᱛᱮ ᱫᱷᱟᱹᱨᱛᱤᱢ ᱧᱮᱞ ᱧᱟᱢᱟ᱾ ᱳᱭ ᱪᱮᱫ, ᱤᱧ ᱫᱚᱧ ᱯᱚᱞᱚᱢᱚᱜ ᱠᱟᱱᱟ, ᱠᱟᱹᱢᱤ ᱪᱟᱞᱟᱜ ᱠᱟᱱᱟ᱾ ᱦᱮᱸ ᱪᱚ, ᱚᱠᱟᱨᱮ ᱪᱚᱭ ᱢᱟᱥᱴᱟᱨᱚᱜ ᱠᱟᱱᱟᱭ ᱥᱮ ᱢᱤᱥᱛᱨᱤᱜ ᱠᱟᱱᱟᱭ, ᱤᱧ ᱫᱚ ᱯᱟᱹᱛᱭᱟᱹᱣ ᱫᱚ ᱵᱟᱝ ᱦᱮᱡ ᱟᱹᱧ ᱠᱟᱱᱟ᱾ ᱦᱮᱸ᱾ ᱮ ᱥᱩᱢᱤᱛᱟ, ᱮ ᱥᱩᱢᱤᱛᱟ, ᱮ ᱜᱚᱢ ᱚᱠᱟᱭᱮᱱᱟ? ᱚᱠᱟᱭ ᱪᱟᱞᱟᱣ ᱮᱱᱟ ᱵᱷᱟᱞᱟ? ᱥᱩᱢᱤᱛᱟ! ᱮ ᱜᱚ, ᱪᱮᱫ ᱮᱢ ᱦᱚᱦᱚᱭᱮᱜᱼᱟ? ᱮ, ᱦᱳᱭ ᱜᱚ᱾ ᱟᱸᱡᱚᱢ ᱢᱮ, ᱟᱸᱡᱚᱢ ᱢᱮ, ᱢᱤᱫᱴᱮᱱ ᱠᱟᱛᱷᱟᱧ ᱢᱮᱛᱟᱢ ᱠᱟᱱᱟ᱾ ᱮᱴᱟᱜᱟᱜ ᱫᱚ ᱟᱞᱚᱢ ᱢᱚᱱᱮᱭᱟ, ᱦᱳᱭ ᱥᱮ? ᱮᱴᱟᱜ ᱫᱚ ᱟᱞᱚᱢ ᱢᱚᱱᱮᱭᱟ᱾ ᱵᱟᱝᱟ ᱜᱳ, ᱪᱮᱫ ᱮᱢ ᱞᱟᱹᱭ ᱞᱟᱹᱜᱤᱫ? ᱢᱟ ᱞᱟᱹᱭ ᱢᱮ, ᱵᱟᱢ ᱞᱟᱹᱭ ᱞᱮᱠᱷᱟᱡ ᱤᱧ ᱵᱟᱹᱧ ᱟᱸᱡᱚᱢ ᱞᱮᱠᱷᱟᱱ᱾ ᱞᱟᱹᱭ ᱢᱮ ᱢᱟ᱾ ᱠᱟᱛᱷᱟ ᱫᱚ ᱪᱮᱫ ᱦᱚᱸ ᱵᱟᱝ, ᱤᱧ ᱫᱚ ᱱᱟᱦᱟᱜ ᱩᱱᱠᱩ ᱥᱟᱨᱡᱚᱢᱰᱤ ᱥᱤᱵᱚᱱ ᱛᱮᱠᱚ ᱥᱟᱶᱛᱮ ᱵᱟᱨ ᱯᱮ ᱪᱟᱸᱫᱚ ᱞᱟᱹᱜᱤᱫ ᱛᱟᱢᱤᱞᱱᱟᱲᱩ ᱠᱟᱹᱢᱤ ᱪᱟᱞᱟᱜ ᱤᱧ ᱜᱚᱴᱟᱣ ᱠᱟᱫᱟ᱾ ᱧᱮᱞᱮᱫ ᱜᱮᱭᱟᱢ ᱛᱚ, ᱟᱵᱚᱣᱟᱜ ᱥᱚᱝᱥᱟᱨ ᱨᱮ ᱴᱟᱠᱟ ᱯᱩᱭᱥᱟᱹ ᱨᱮᱱᱟᱜ ᱪᱮᱫ ᱞᱮᱠᱟ ᱟᱱᱟᱴ ᱪᱟᱞᱟᱜ ᱠᱟᱱᱟ᱾ ᱟᱫᱚ ᱚᱱᱟᱛᱤᱧ ᱢᱮᱱᱮᱫᱼᱟ, ᱵᱟᱨ ᱯᱮ ᱪᱟᱸᱫᱚ ᱞᱟᱹᱜᱤᱫ ᱱᱩᱠᱤᱱ ᱟᱞᱟᱝ ᱨᱮᱱ ᱥᱚᱱᱟ ᱢᱤᱨᱩ ᱱᱟᱯᱟᱭ ᱛᱮ ᱵᱟᱢ ᱫᱚᱦᱚ ᱫᱟᱲᱮᱭᱟᱠᱤᱱᱟ? ᱪᱮᱫᱟᱜ ᱵᱟᱝᱟ? ᱱᱚᱣᱟ ᱠᱟᱛᱷᱟ ᱢᱟᱛᱚ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱢ ᱟᱵᱚᱣᱟᱜ ᱚᱲᱟᱜ ᱥᱚᱝᱥᱟᱨ ᱞᱟᱹᱜᱤᱫ, ᱟᱵᱚᱣᱟᱜ ᱚᱲᱟᱜ ᱥᱚᱝᱥᱟᱨ ᱪᱟᱞᱟᱜ ᱞᱟᱹᱜᱤᱫ ᱥᱟᱺᱜᱤᱧ ᱫᱤᱥᱚᱢ ᱠᱟᱹᱢᱤᱢ ᱪᱟᱞᱟᱜ ᱠᱟᱱᱟ᱾ ᱟᱨ ᱱᱩᱠᱤᱱ ᱜᱤᱫᱟᱹᱨ ᱢᱤᱫ ᱪᱟᱸᱫᱚ ᱞᱟᱹᱜᱤᱫ ᱫᱚ ᱪᱮᱫᱟᱜ? ᱤᱧᱟᱹᱜ ᱱᱚᱣᱟ ᱡᱤᱣᱤ ᱛᱟᱦᱮᱱ ᱵᱷᱳᱨ ᱱᱩᱠᱤᱱ ᱜᱤᱫᱟᱹᱨᱤᱧ ᱫᱚᱦᱚ ᱛᱮ ᱦᱩᱭᱤᱧᱟ᱾ ᱥᱩᱢᱤᱛᱟ, ᱟᱢᱟᱜ ᱠᱟᱛᱷᱟ ᱱᱚᱣᱟ ᱟᱸᱡᱚᱢ ᱠᱟᱛᱮ ᱟᱹᱰᱤ ᱠᱩᱥᱤ, ᱟᱹᱰᱤ ᱨᱟᱹᱥᱠᱟᱹᱧ ᱵᱩᱡᱷᱟᱹᱣ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱥᱟᱹᱨᱤᱜᱮ ᱥᱩᱢᱤᱛᱟ, ᱟᱢ ᱞᱮᱠᱟᱱ ᱠᱩᱲᱤ ᱜᱤᱧ ᱠᱷᱚᱡᱚᱜ ᱠᱟᱱ ᱛᱟᱦᱮᱸᱫ᱾ ᱤᱧᱟᱹᱜ ᱢᱚᱞᱚᱝ ᱵᱷᱟᱹᱜᱤ ᱛᱮ ᱟᱢ ᱞᱮᱠᱟᱱ ᱠᱩᱲᱤᱧ ᱧᱟᱢ ᱟᱠᱟᱦᱟᱱᱟ᱾ ᱥᱩᱢᱤᱛᱟ, ᱟᱞᱮ ᱫᱚ ᱛᱮᱦᱮᱧ ᱜᱮ ᱥᱟᱹᱛ ᱥᱟᱯᱲᱟᱣ ᱠᱟᱛᱮ ᱛᱟᱢᱤᱞᱱᱟᱲᱩ ᱠᱟᱹᱢᱤ ᱪᱟᱞᱟᱜ ᱞᱮ ᱜᱚᱴᱟᱣ ᱟᱠᱟᱫᱟ᱾ ᱛᱚᱵᱮ ᱠᱷᱟᱱ ᱟᱯᱮ ᱫᱚ ᱢᱟ ᱱᱟᱹᱭ ᱱᱟᱯᱟᱭ ᱛᱮ ᱛᱟᱦᱮᱸ ᱦᱟᱛᱟᱲᱚᱜ ᱯᱮ, ᱤᱧ ᱫᱩᱧ ᱪᱟᱞᱟᱜ ᱠᱟᱱᱟ᱾ ᱦᱳᱭ ᱥᱮ? ᱦᱳᱭ᱾ ᱦᱮᱞᱳ᱾ ᱦᱮᱸ, ᱦᱮᱞᱳ, ᱦᱤᱞᱤ᱾ ᱦᱮᱞᱳ, ᱦᱮᱸᱭᱟ᱾ ᱮ ᱢᱟᱥᱴᱟᱨ ᱠᱚᱲᱟ, ᱚᱠᱟᱨᱮ ᱢᱮᱱᱟᱜ ᱢᱮᱭᱟ? ᱢᱟᱥᱴᱟᱨᱚᱜ ᱠᱟᱱᱟᱢ ᱥᱮ ᱢᱤᱥᱛᱨᱤᱜ ᱠᱟᱱᱟ? ᱵᱟᱝᱟ ᱦᱤᱞᱤ, ᱛᱮᱦᱮᱧ ᱫᱚ ᱥᱳᱢᱵᱟᱨ ᱠᱟᱱ ᱫᱚ, ᱛᱮᱦᱮᱧ ᱫᱚ ᱵᱚᱨᱚ ᱦᱟᱴ, ᱟᱫᱚ ᱚᱱᱟᱛᱮ ᱥᱚᱯᱛᱟᱦᱚ ᱨᱮᱱᱟᱜ ᱪᱷᱩᱴᱤᱧ ᱢᱟᱱᱟᱣᱮᱫᱼᱟ᱾ ᱟᱫᱚ ᱪᱮᱫ ᱡᱟᱦᱟᱸ ᱠᱷᱚᱵᱚᱨ ᱠᱚ ᱢᱮᱱᱟᱜᱼᱟ, ᱨᱟᱹᱥᱠᱟᱹ ᱠᱷᱚᱵᱚᱨ? ᱮᱭᱟ, ᱠᱷᱚᱵᱚᱨ ᱢᱮᱱᱟᱜ ᱛᱮᱜᱮ ᱛᱚᱧ ᱯᱷᱳᱱ ᱟᱠᱟᱫ ᱢᱮ᱾ ᱳᱦᱳ, ᱛᱚᱵᱮ ᱠᱷᱟᱱ ᱢᱟ ᱟᱹᱰᱤ ᱱᱟᱯᱟᱭ ᱠᱟᱛᱷᱟ᱾ ᱞᱟᱹᱭ ᱢᱮ᱾ ᱮᱭ, ᱦᱮᱸ? ᱱᱤᱛᱚᱜ ᱤᱧ ᱴᱷᱮᱱᱮᱢ ᱦᱮᱡ ᱫᱟᱲᱮᱭᱟᱜᱼᱟ? ᱱᱤᱛᱚᱜ? ᱮᱠᱫᱚᱢ ᱪᱮᱫᱟᱜ ᱵᱟᱹᱧ ᱪᱟᱞᱟᱜᱼᱟ? ᱤᱧ ᱫᱟᱫᱟ ᱵᱟᱹᱱᱩᱜ ᱮᱭᱟ ᱛᱚ᱾ ᱮᱭᱟ, ᱦᱮᱸ? ᱵᱟᱹᱱᱩᱜ ᱟᱠᱟᱫᱮ ᱛᱮᱜᱮᱧ ᱯᱷᱳᱱ ᱟᱠᱟᱫ ᱢᱮ᱾ ᱛᱚᱵᱮ ᱠᱷᱟᱱ ᱢᱟ ᱠᱚᱢᱯᱤᱭᱩᱴᱟᱨ ᱞᱮᱠᱟ ᱞᱤᱱ ᱥᱟᱶᱛᱤᱧ ᱚᱰᱚᱠᱮᱱ, ᱟᱢ ᱫᱚ ᱠᱚᱭᱚᱜ ᱠᱟᱜ ᱢᱮ᱾ ᱦᱳᱭ ᱛᱚᱵᱮ, ᱞᱚᱜᱚᱱ ᱦᱤᱡᱩᱜ ᱢᱮ, ᱦᱮᱸ ᱥᱮ? ᱪᱮᱫ ᱛᱮᱫ ᱭᱟ? ᱚᱱᱠᱟ ᱛᱟᱦᱟ ᱛᱟᱦᱟ ᱛᱮᱢ ᱦᱤᱡᱩᱜ ᱠᱟᱱᱟ? ᱱᱤ ᱠᱷᱟᱞᱟᱥ ᱦᱤᱡᱩᱜ ᱢᱮᱭᱟ᱾ ᱢᱮᱱᱮᱜ ᱟᱹᱧ, ᱢᱟᱹᱭ ᱟᱨ ᱵᱟᱹᱵᱩ ᱛᱟᱹᱠᱤᱱ ᱦᱚᱸ ᱵᱟᱹᱱᱩᱜ ᱠᱤᱱᱟ ᱛᱚ? ᱵᱟᱝᱟ, ᱩᱱᱠᱤᱱ ᱫᱚ ᱥᱠᱩᱞ ᱠᱷᱚᱱ ᱟᱹᱣᱨᱤ ᱠᱤᱱ ᱨᱩᱣᱟᱹᱲ ᱦᱤᱡᱩᱜᱼᱟ᱾ ᱚ, ᱟᱨ ᱤᱧ ᱫᱟᱫᱟ ᱫᱚ? ᱩᱱᱤ ᱢᱟ ᱦᱟᱱ ᱦᱟᱭᱫᱨᱟᱵᱟᱫᱽ ᱠᱟᱹᱢᱤ ᱪᱟᱞᱟᱣ ᱠᱟᱱᱟ, 5 ᱥᱮᱨᱢᱟ ᱯᱚᱨᱮ ᱨᱩᱣᱟᱹᱲ ᱦᱤᱡᱩᱜᱼᱟ᱾ ᱦᱟᱭᱫᱨᱟᱵᱟᱫᱽ? ᱦᱳᱭᱟ, ᱟᱨᱮ ᱢᱤᱛᱟᱹᱧ ᱠᱟᱱᱟ, ᱟᱢ ᱦᱚᱸ ᱢᱤᱫᱴᱟᱝ ᱜᱤᱫᱽᱨᱟᱹ ᱮᱸᱜᱟᱛᱚᱜ ᱢᱮ᱾ ᱟᱫᱚ ᱱᱚᱝᱠᱟ ᱨᱮᱫᱚ ᱪᱤᱠᱟᱹᱛᱮ ᱦᱩᱭᱩᱜᱼᱟ, ᱢᱟᱥᱮ ᱞᱟᱹᱭ ᱢᱮ? ᱦᱩᱭᱩᱜᱼᱟ ᱠᱚ ᱦᱤᱞᱤ, ᱦᱩᱭᱩᱜᱼᱟ ᱠᱚ᱾ ᱱᱮᱛᱟᱨᱟᱜ ᱤᱱᱴᱟᱨᱱᱮᱴ ᱡᱩᱜᱽ ᱨᱮ ᱪᱮᱫ ᱦᱚᱸ ᱵᱟᱝ ᱦᱩᱭᱩᱜ ᱨᱮᱱᱟᱜ ᱠᱟᱛᱷᱟ ᱫᱚ ᱵᱟᱝ ᱠᱟᱱᱟ᱾ ᱡᱟᱦᱟᱸᱭ ᱡᱟᱦᱟᱸ ᱨᱮᱜᱮ ᱛᱟᱦᱮᱸ ᱦᱚᱪᱚ, ᱠᱷᱟᱹᱞᱤ ᱯᱟᱥᱣᱟᱨᱰ ᱱᱚᱢᱵᱚᱨ ᱟᱢ ᱫᱤᱥᱟᱹ ᱫᱚᱦᱚ ᱠᱟᱜ ᱢᱮ᱾ ᱟᱨ ᱥᱟᱢᱟᱝ ᱨᱮᱱᱟᱜ ᱠᱚᱢᱯᱤᱭᱩᱴᱟᱨ ᱨᱮ ᱞᱤᱱ ᱞᱮᱠᱷᱟᱱ ᱜᱮ ᱯᱷᱮᱠᱥ ᱠᱟᱛᱮ ᱚᱰᱚᱠᱚᱜᱼᱟ, ᱥᱟᱢᱟᱝ ᱨᱮ ᱥᱟᱱᱟᱢᱟᱜ ᱮᱢ ᱧᱟᱢ᱾ ᱱᱩᱭ ᱠᱚᱢᱯᱤᱭᱩᱴᱟᱨ ᱢᱟᱥᱴᱟᱨ ᱡᱚᱠᱷᱚᱱ ᱟᱢ ᱥᱩᱨ ᱨᱮ ᱢᱮᱱᱟᱭᱟ, ᱛᱚᱵᱮ ᱠᱷᱟᱱ ᱟᱢ ᱫᱚᱢ ᱜᱤᱫᱟᱹᱨ ᱮᱸᱜᱟᱛᱚᱜ ᱜᱮᱭᱟ᱾ ᱦᱮᱸᱭᱟ, ᱥᱟᱹᱨᱤᱢ ᱞᱟᱹᱭᱮᱜᱼᱟ? ᱦᱚᱸ, ᱤᱧ ᱠᱟᱛᱷᱟᱧ ᱮᱢᱟᱢ ᱠᱟᱱᱟ, ᱟᱢ ᱫᱚ ᱫᱷᱚᱨᱚᱢ ᱫᱟᱫᱟ ᱥᱚᱸᱜᱮ ᱥᱟᱹᱜᱟᱹᱭ ᱛᱟᱢ ᱱᱟᱯᱟᱭ ᱡᱤᱭᱟᱹᱲ ᱫᱚᱦᱚᱭ ᱢᱮ, ᱜᱩᱲ ᱜᱚᱛᱚᱢ ᱞᱮᱠᱟ ᱥᱤᱵᱤᱞᱟᱭ ᱢᱮ᱾ ᱚᱱᱟ ᱛᱟᱭᱚᱢ ᱫᱷᱚᱨᱚᱢ ᱫᱟᱫᱟ ᱡᱟᱦᱟᱸ ᱨᱮᱜᱮ ᱛᱟᱦᱮᱸ ᱦᱚᱪᱚ, ᱦᱟᱭᱫᱨᱟᱵᱟᱫᱽ ᱨᱮ, ᱛᱟᱢᱤᱞᱱᱟᱲᱩ ᱨᱮ, ᱜᱩᱡᱽᱨᱟᱴ ᱨᱮ, ᱠᱚᱨᱱᱟᱴᱚᱠ ᱨᱮ, ᱟᱢ ᱫᱚ ᱟᱹᱛᱩ ᱚᱲᱟᱜ ᱨᱮᱢ ᱜᱤᱫᱟᱹᱨ ᱮᱸᱜᱟᱛᱚᱜᱼᱟ᱾ ᱦᱮᱸᱭᱟ, ᱚᱱᱟ ᱫᱚ ᱪᱤᱠᱟᱹ ᱞᱮᱠᱟᱨᱮ? ᱟᱸᱡᱚᱢ ᱢᱮ ᱦᱤᱞᱤ, ᱤᱧᱤᱧ ᱢᱮᱛᱟᱢ ᱠᱟᱱᱟ, ᱟᱢ ᱫᱚ ᱫᱷᱚᱨᱚᱢ ᱫᱟᱫᱟ ᱜᱩᱲ ᱜᱚᱛᱚᱢ ᱠᱷᱚᱱ ᱦᱚᱸ ᱵᱟᱹᱲᱛᱤ ᱥᱤᱵᱤᱞᱟᱭ ᱢᱮ᱾ ᱦᱮᱸ᱾ ᱡᱟᱛᱮ ᱠᱟᱹᱴᱤᱡ ᱠᱟᱹᱴᱤᱡ ᱦᱚᱸ ᱟᱢ ᱪᱮᱛᱟᱱ ᱨᱮ ᱥᱚᱱᱫᱮᱦᱚ ᱜᱮ ᱟᱞᱚ ᱦᱩᱭᱩᱜ᱾ ᱚᱱᱟ ᱛᱟᱭᱚᱢ ᱟᱢ ᱫᱚ ᱡᱟᱦᱟᱸᱭᱟᱜ ᱛᱤ ᱛᱮᱜᱮᱢ ᱜᱤᱫᱟᱹᱨ ᱮᱸᱜᱟᱛᱚᱜ, ᱫᱷᱚᱨᱚᱢ ᱫᱟᱫᱟ ᱜᱮᱭ ᱫᱩᱥᱩᱜᱼᱟ᱾ ᱪᱮᱫᱟᱜ ᱥᱮ ᱟᱹᱛᱩ ᱢᱟᱹᱡᱷᱤ ᱢᱟᱯᱟᱡᱤ ᱠᱚᱣᱟᱜ ᱫᱚᱨᱵᱟᱨ ᱨᱮᱦᱚᱸ ᱟᱨ ᱠᱳᱨᱴ ᱠᱟᱪᱷᱟᱹᱨᱤ ᱨᱮᱭᱟᱜ ᱵᱤᱪᱟᱹᱨ ᱨᱮᱦᱚᱸ ᱫᱷᱚᱨᱚᱢ ᱫᱟᱫᱟ ᱜᱮᱭ ᱫᱳᱥᱳᱜᱼᱟ᱾ ᱦᱮᱸ? ᱟᱢ ᱫᱚ ᱫᱷᱚᱨᱚᱢ ᱫᱟᱫᱟᱭᱤᱡ ᱵᱟᱹᱦᱩ ᱥᱮ? ᱞᱟᱹᱭᱟᱢ ᱠᱟᱹᱱᱟᱹᱧ, ᱱᱩᱭ ᱠᱚᱢᱯᱤᱭᱩᱴᱟᱨ ᱢᱟᱥᱴᱟᱨ ᱡᱚᱠᱷᱚᱱ ᱢᱮᱱᱟᱭᱟ, ᱮᱸᱰᱮᱠᱷᱟᱱ ᱟᱢ ᱫᱚᱢ ᱜᱤᱫᱟᱹᱨ ᱟᱭᱩᱜ ᱜᱮᱭᱟ᱾ ᱮ ᱭᱩ, ᱮ ᱭᱩ᱾ ᱟᱹᱰᱤ ᱡᱳᱨ ᱨᱮᱸᱜᱮᱡ ᱠᱟᱱ ᱜᱮᱭᱟ, ᱫᱟᱜ ᱢᱟᱹᱰᱤ ᱮᱢᱟᱞᱤᱧ ᱢᱮᱥᱮ᱾ ᱞᱟᱹᱭ ᱵᱮᱱ ᱥᱮ, ᱩᱱᱤ ᱟᱵᱚ ᱚᱲᱟᱜ ᱦᱮᱡ ᱞᱮᱱ, ᱩᱱᱤ ᱵᱮᱱ ᱩᱨᱩᱢ ᱟᱠᱟᱫᱮᱭᱟ? ᱦᱮᱸ, ᱩᱱᱤ ᱪᱮᱛᱟᱱ ᱴᱚᱞᱟ ᱠᱟᱠᱩ ᱠᱟᱱᱟᱭ᱾ ᱟᱹᱞᱤᱧ ᱪᱮᱫ ᱞᱤᱧ ᱪᱤᱠᱟᱹᱭᱮᱫ ᱛᱟᱦᱮᱱᱟ? ᱟᱵᱮᱱ ᱦᱟᱹᱲᱩᱵ ᱠᱟᱱ ᱛᱟᱦᱮᱱᱟ ᱵᱮᱱ᱾ ᱦᱮᱸ ᱵᱤᱴᱤ, ᱱᱚᱣᱟ ᱠᱟᱛᱷᱟ ᱟᱢ ᱵᱟᱵᱟ ᱴᱷᱮᱱ ᱵᱮᱱ ᱞᱟᱹᱭᱟ? ᱦᱮᱸ, ᱞᱟᱹᱭᱟᱞᱤᱧ᱾ ᱛᱚᱨ ᱵᱚᱪᱷᱚᱨ ᱜᱤᱫᱟᱹᱨ, ᱞᱟᱹᱭᱟ ᱵᱮᱱ, ᱮᱢᱟ ᱵᱮᱱ ᱠᱟᱱᱟ ᱱᱟ᱾ ᱞᱟᱹᱭᱟ ᱵᱮᱱ᱾ ᱦᱮᱸ, ᱞᱟᱹᱭᱟᱞᱤᱧ᱾ ᱞᱟᱹᱭ ᱵᱮᱱ, ᱞᱟᱹᱭ ᱵᱮᱱ, ᱞᱟᱹᱭ ᱵᱮᱱ᱾ ᱞᱟᱹᱭ ᱵᱮᱱ, ᱞᱟᱹᱭ ᱵᱮᱱ, ᱟᱨᱚ ᱵᱮᱱ ᱞᱟᱹᱭᱟ? ᱞᱟᱹᱭ ᱵᱮᱱ᱾ ᱟᱵᱮᱱ ᱜᱤᱫᱽᱨᱟᱹ ᱫᱚ ᱵᱟᱵᱮᱱ ᱟᱸᱡᱚᱢ ᱵᱟᱝ ᱥᱮ? ᱟᱵᱮᱱ ᱜᱤᱫᱽᱨᱟᱹ ᱫᱚ ᱱᱚᱣᱟ ᱚᱲᱟᱜ ᱠᱷᱚᱱ ᱚᱰᱚᱠ ᱪᱟᱞᱟᱣ ᱠᱟᱛᱮ ᱵᱮᱱ ᱢᱮᱛᱟ ᱵᱮᱱ ᱠᱟᱱ᱾ ᱟᱨᱚ ᱵᱮᱱ ᱞᱟᱹᱭᱟ, ᱞᱟᱹᱭ ᱵᱮᱱ᱾ ᱞᱟᱹᱭ ᱵᱮᱱ᱾ ᱱᱚᱣᱟ ᱚᱲᱟᱜ ᱠᱷᱚᱱ ᱚᱰᱚᱠ ᱠᱟᱛᱮ ᱵᱮᱱ᱾ ᱪᱟᱞᱟᱜ ᱵᱮᱱ, ᱪᱟᱞᱟᱣ ᱠᱟᱛᱮ ᱵᱮᱱ᱾ ᱢᱟᱥᱮ, ᱢᱟᱥᱮ, ᱱᱩᱠᱤᱱ ᱜᱤᱫᱽᱨᱟᱹ ᱱᱚᱣᱟ ᱠᱟᱛᱷᱟ ᱡᱩᱫᱤ ᱟᱡ ᱵᱟᱵᱟ ᱴᱷᱮᱱ ᱠᱤᱱ ᱞᱟᱹᱭᱟ, ᱛᱚᱵᱮ ᱠᱷᱟᱱ ᱤᱧ ᱫᱚ ᱪᱮᱫ ᱮ ᱪᱤᱠᱟᱹᱧᱟ? ᱱᱚᱣᱟ ᱚᱲᱟᱜ ᱠᱷᱚᱱ ᱤᱧ ᱫᱚ ᱞᱟᱜᱟ ᱚᱰᱚᱠᱤᱧᱟᱭ᱾ ᱵᱟᱝᱟ, ᱩᱱᱤ ᱵᱩᱡᱷᱟᱹᱣ ᱞᱟᱹᱜᱤᱫ ᱤᱱᱟᱹ ᱵᱩᱨᱫᱷᱤ ᱫᱚ ᱯᱟᱞᱮᱫ ᱢᱮᱱᱟᱜ ᱜᱮᱛᱤᱧᱟ᱾ ᱚᱠᱟ᱾ ᱱᱚᱜᱼᱚᱭ ᱧᱮᱞ ᱧᱮᱞ ᱛᱮ ᱫᱤᱱ ᱫᱚ ᱯᱟᱨᱚᱢ ᱪᱟᱞᱟᱜ ᱠᱟᱱᱟ᱾ ᱫᱤᱱ ᱜᱤᱧ ᱢᱮᱱᱮᱜᱼᱟ, ᱟᱨᱮ ᱡᱟᱶᱟᱭ ᱜᱚᱢᱠᱮᱧ ᱜᱚᱲᱚᱢ ᱠᱚᱲᱟ ᱜᱚᱲᱚᱢ ᱠᱩᱲᱤ ᱛᱮᱠᱚᱧ ᱦᱤᱨᱤ ᱟᱹᱜᱩ ᱠᱚᱣᱟ, ᱢᱮᱱᱠᱷᱟᱱ ᱮᱠᱞᱟ ᱦᱚᱲ ᱚᱠᱛᱚ ᱜᱮ ᱵᱟᱹᱧ ᱧᱟᱢᱮᱜᱼᱟ᱾ ᱟᱨᱮ ᱛᱤᱨᱮᱢ ᱪᱟᱞᱟᱣ ᱜᱚᱫᱚᱜᱼᱟ ᱢᱟᱥᱮ? ᱱᱚᱜᱼᱚᱭ ᱛᱚ ᱟᱹᱰᱤ ᱫᱤᱱ ᱠᱷᱚᱱ᱾ ᱟᱹᱞᱤᱧ ᱫᱚ ᱠᱟᱹᱠᱤ ᱟᱭᱳᱭ ᱫᱟᱞ ᱞᱟᱜᱟᱣ ᱠᱟᱜ ᱞᱤᱧᱟ᱾ ᱫᱟᱫᱩ ᱵᱷᱟᱹᱭ, ᱟᱨᱮ ᱟᱵᱮᱱ ᱪᱮᱫᱟᱜ ᱵᱤᱱ ᱨᱟᱜ ᱮᱫᱟ? ᱟᱨᱮ ᱤᱧ ᱧᱮᱞ ᱛᱮᱵᱤᱱ ᱨᱟᱜ ᱮᱫᱟ? ᱟᱨ ᱞᱟᱹᱭ ᱵᱤᱱ ᱥᱮ, ᱟᱨᱮ ᱚᱠᱚᱭ ᱥᱟᱶ ᱵᱤᱱ ᱦᱮᱡ ᱮᱱᱟ? ᱟᱹᱞᱤᱧ ᱫᱚ ᱠᱟᱹᱠᱤ ᱟᱭᱳᱭ ᱫᱟᱞ ᱞᱟᱜᱟᱣ ᱟᱠᱟᱫ ᱞᱤᱧᱟ᱾ ᱵᱟᱝ! ᱠᱟᱹᱠᱤ ᱟᱭᱳᱭ ᱫᱟᱞ ᱞᱟᱜᱟ ᱟᱠᱟᱫ ᱵᱤᱱᱟ? ᱢᱮᱱᱠᱷᱟᱱ ᱪᱮᱫᱟᱜ? ᱪᱮᱫ ᱠᱷᱟᱹᱛᱤᱨ? ᱟᱨ ᱦᱮ ᱵᱤᱴᱤ, ᱟᱨᱮ ᱟᱢ ᱵᱟᱵᱟ ᱫᱚᱭ ᱚᱠᱟᱭᱮᱱᱟ? ᱠᱟᱹᱢᱤ ᱪᱟᱞᱟᱣ ᱟᱠᱟᱱᱟ? ᱚᱦᱚ ᱵᱤᱴᱤ, ᱟᱨᱮ ᱱᱚᱣᱟ ᱨᱮᱱᱟᱜ ᱠᱟᱹᱭ ᱢᱟ ᱛᱚ ᱤᱧᱟᱹᱜ ᱜᱮ ᱵᱤᱴᱤ᱾ ᱟᱨᱮ ᱦᱚᱯᱚᱱ ᱤᱨᱟᱹᱧ ᱜᱚᱡ ᱮᱱ ᱛᱟᱭᱚᱢ ᱡᱟᱶᱟᱭ ᱜᱚᱢᱠᱮ ᱤᱧ ᱜᱤᱧ ᱢᱮᱛᱟᱫᱮ ᱛᱟᱦᱮᱸᱫ, ᱟᱨᱮ ᱱᱩᱠᱤᱱ ᱜᱤᱫᱽᱨᱟᱹ ᱥᱮᱵᱟ ᱡᱚᱛᱚᱱ ᱞᱟᱹᱜᱤᱫ ᱛᱮ ᱠᱷᱟᱱ ᱟᱨ ᱢᱤᱫᱴᱤᱱ ᱫᱚᱥᱟᱨ ᱦᱚᱯᱚᱱ ᱤᱨᱟᱹᱧ ᱛᱮᱠᱚ ᱟᱹᱜᱩ ᱠᱚᱵᱤᱱ᱾ ᱢᱮᱱᱠᱷᱟᱱ ᱩᱱᱤ ᱢᱟ ᱥᱮᱵᱟ ᱡᱚᱛᱚᱱ ᱵᱚᱫᱚᱞ ᱛᱮ ᱱᱩᱠᱤᱱ ᱨᱚᱰᱚᱡ ᱠᱚᱪᱞᱚᱱ ᱮᱫ ᱠᱤᱱᱟ᱾ ᱵᱟᱝᱟ᱾ ᱚᱦᱚ, ᱦᱚ ᱵᱤᱴᱤ, ᱮ ᱫᱟᱫᱩ ᱵᱷᱟᱹᱭ, ᱟᱨᱮ ᱟᱞᱚᱵᱤᱱ ᱨᱟᱜᱟ᱾ ᱪᱚᱞᱚ, ᱪᱚᱞᱚ, ᱟᱵᱮᱱ ᱫᱚ ᱚᱲᱟᱜ ᱥᱮᱱ ᱪᱟᱞᱟᱜ ᱵᱮᱱ ᱥᱮ ᱪᱚᱞᱚ, ᱟᱨ ᱫᱟᱠᱟ ᱢᱟᱹᱰᱤ ᱠᱚ ᱡᱚᱢ ᱛᱮ ᱪᱚᱞᱚ, ᱟᱵᱮᱱ ᱫᱚ ᱡᱚᱢ ᱡᱤᱨᱟᱹᱜ ᱵᱮᱱ᱾ ᱟᱨ ᱟᱸᱡᱚᱢ ᱵᱤᱱ, ᱟᱨᱮ ᱛᱮᱦᱮᱧ ᱠᱷᱚᱱ ᱟᱫᱚ ᱱᱚᱣᱟ ᱚᱲᱟᱜ ᱨᱮᱜᱮ ᱵᱤᱱ ᱛᱟᱦᱮᱱᱟ᱾ ᱟᱨ ᱛᱮᱦᱮᱧ ᱠᱷᱚᱱ ᱱᱚᱰᱮ ᱠᱷᱚᱱ ᱢᱚᱴᱮ ᱢᱚᱴᱮ ᱚᱠᱟ ᱦᱚᱸ ᱵᱟᱹᱧ ᱪᱟᱞᱟᱣ ᱦᱚᱪᱚ ᱟᱵᱮᱱᱟ᱾ ᱵᱟᱝᱟ, ᱪᱚᱞᱚ, ᱪᱚᱞᱚ ᱥᱮ ᱫᱟᱠᱟ ᱢᱟᱹᱰᱤ ᱠᱚ ᱡᱚᱢ ᱡᱤᱨᱟᱹᱜ ᱵᱮᱱ, ᱪᱚᱞᱚ᱾ ᱧᱮᱞ ᱧᱮᱞ ᱛᱮ ᱯᱮ ᱪᱟᱸᱫᱚ ᱯᱩᱨᱟᱹᱣᱮᱱᱟ᱾ ᱮᱠᱞᱟ ᱚᱲᱟᱜ ᱨᱮ ᱛᱟᱦᱮᱱ ᱢᱚᱱᱮ ᱡᱤᱣᱤ ᱨᱮ ᱵᱚᱛᱚᱨ ᱵᱚᱛᱚᱨ ᱜᱤᱧ ᱵᱩᱡᱷᱟᱹᱣ ᱮᱫᱟ᱾ ᱤᱧ ᱡᱟᱶᱟᱭ ᱦᱮᱡ ᱠᱟᱛᱮ ᱡᱩᱫᱤ ᱤᱧᱮ ᱠᱩᱞᱤᱭᱤᱧᱟ, ᱩᱱᱠᱤᱱ ᱜᱤᱫᱽᱨᱟᱹ ᱫᱚᱠᱤᱱ ᱚᱠᱟᱭᱮᱱᱟ? ᱩᱱ ᱫᱚ ᱩᱱᱤ ᱪᱮᱫ ᱡᱚᱵᱟᱵᱤᱧ ᱮᱢᱟᱣᱟᱭᱟ? ᱳ, ᱚᱱᱟ ᱨᱮᱱᱟᱜ ᱵᱩᱫᱽᱫᱷᱤ ᱫᱚᱧ ᱵᱟᱲᱟᱭ ᱜᱮᱭᱟ᱾ ᱩᱱᱤ ᱦᱮᱡ ᱞᱮᱱᱠᱷᱟᱱ ᱤᱱᱟᱹ ᱵᱩᱨᱫᱷᱤ ᱫᱚ ᱯᱟᱞᱮ ᱢᱮᱱᱟᱜ ᱜᱮᱛᱤᱧᱟ᱾ ᱮ, ᱪᱮᱞᱮ ᱜᱚ? ᱮ, ᱪᱮᱫ ᱠᱚᱢ ᱪᱤᱠᱟᱹ ᱵᱟᱲᱟᱭᱮᱫᱼᱟ? ᱦᱮᱸ ᱜᱚ, ᱟᱢᱮᱢ ᱦᱮᱡ ᱮᱱᱟ? ᱦᱮᱸ ᱜᱚ, ᱟᱫᱚ ᱯᱷᱳᱱ ᱦᱚᱸ ᱵᱟᱢ ᱯᱷᱳᱱ ᱞᱮᱭᱟ᱾ ᱚ, ᱦᱳᱭ ᱦᱤᱡᱩᱜ ᱜᱚ᱾ ᱠᱟᱱᱟ ᱢᱮᱱᱛᱮ᱾ ᱦᱤᱡᱩᱜ ᱚᱠᱛᱚ ᱜᱟᱹᱰᱤ ᱠᱚ ᱟᱹᱰᱤ ᱡᱳᱨ ᱵᱷᱤᱲ ᱟᱠᱟᱱᱟ, ᱚᱱᱟᱛᱮ ᱯᱷᱳᱱ ᱠᱚᱨᱮᱱᱟᱜ ᱚᱠᱛᱚ ᱦᱚᱸ ᱵᱟᱹᱧ ᱧᱟᱢ ᱞᱮᱜᱼᱟ᱾ ᱟᱨ ᱤᱧ ᱢᱟ ᱢᱚᱱᱮ ᱡᱤᱣᱤ ᱛᱤᱧ ᱢᱟ ᱟᱹᱴᱩ ᱯᱟᱹᱴᱩᱜ ᱠᱟᱱᱟ, ᱛᱤᱨᱮ ᱚᱲᱟᱜ ᱤᱧ ᱥᱮᱴᱮᱨᱚᱜᱼᱟ, ᱛᱤᱨᱤᱧ ᱧᱮᱞ ᱠᱚᱣᱟ ᱤᱧ ᱨᱮᱱ ᱜᱤᱫᱟᱹᱨ ᱯᱤᱫᱟᱹᱨ ᱮᱨᱟ ᱩᱨᱩ᱾ ᱮ ᱜᱚ᱾ ᱟᱪᱪᱷᱟ, ᱦᱮᱸ ᱜᱚ᱾ ᱟᱨ ᱵᱟᱹᱵᱩ ᱟᱨ ᱢᱟᱹᱭ ᱫᱚ ᱵᱟᱹᱠᱤᱱ ᱧᱮᱞᱚᱜ ᱠᱟᱱ ᱫᱚ, ᱚᱠᱟᱭᱮᱱᱟ ᱠᱤᱱ? ᱮ ᱜᱚ, ᱩᱱᱠᱤᱱ ᱫᱚ ᱢᱟᱢᱟ ᱚᱲᱟᱜ ᱠᱤᱱ ᱪᱟᱞᱟᱣ ᱠᱟᱱᱟ᱾ ᱛᱤᱱᱟᱹᱜ ᱤᱧ ᱢᱮᱛᱟ ᱠᱤᱱ ᱠᱟᱱᱟ, "ᱟᱞᱚᱵᱤᱱ ᱥᱮᱱᱚᱜᱼᱟ, ᱟᱞᱚᱵᱤᱱ ᱥᱮᱱᱚᱜᱼᱟ᱾" ᱮ ᱜᱚ, ᱤᱧ ᱚᱱᱟ ᱠᱟᱛᱷᱟ ᱢᱟ ᱟᱸᱡᱚᱢ ᱜᱮ ᱵᱟᱹᱠᱤᱱ ᱟᱸᱡᱚᱢ ᱞᱮᱫᱟ᱾ ᱢᱟᱢᱟ ᱚᱲᱟᱜ ᱠᱤᱱ ᱪᱟᱞᱟᱣ ᱠᱟᱱᱟ? ᱦᱳᱭ, ᱟᱨ ᱵᱟᱹᱠᱤᱱ ᱥᱮᱱ ᱫᱟᱲᱮᱭᱟᱜ ᱠᱟᱱᱛᱮ ᱚᱱᱟ ᱟᱛᱨᱟ ᱦᱚᱨ ᱫᱷᱟᱹᱨᱤᱡ ᱤᱧ ᱤᱫᱤ ᱦᱚᱴᱚ ᱠᱟᱫ ᱠᱤᱱᱟ᱾ ᱟᱪᱪᱷᱟ, ᱴᱷᱤᱠ ᱜᱮᱭᱟ᱾ ᱮ ᱜᱚ, ᱪᱚᱞᱚ, ᱟᱹᱰᱤ ᱡᱳᱨ ᱨᱮᱸᱜᱮᱡ ᱟᱠᱟᱫᱤᱧᱟᱹ᱾ ᱥᱟᱨᱮᱡ ᱵᱟᱨᱮᱡ ᱫᱟᱜ ᱢᱟᱹᱲᱤ ᱠᱚ ᱢᱮᱱᱟᱜ ᱠᱷᱟᱱ ᱫᱩᱞᱟᱹᱧ ᱢᱮ, ᱟᱨ ᱛᱮᱦᱮᱧ ᱜᱮ ᱵᱟᱹᱵᱩ ᱛᱤᱠᱤᱱᱤᱧ ᱯᱟᱸᱡᱟ ᱟᱹᱜᱩ ᱠᱤᱱᱟ᱾ ᱪᱚᱞᱚ᱾ ᱦᱳᱭ ᱜᱚ, ᱫᱮᱞᱟ, ᱛᱤ ᱡᱟᱸᱜᱟ ᱠᱚ ᱟᱹᱨᱩᱵ ᱠᱟᱛᱮ ᱫᱟᱠᱟ ᱠᱚᱧ ᱞᱩ ᱟᱢᱟ᱾ ᱫᱮᱞᱟ᱾ ᱮ ᱫᱟᱫᱩ ᱵᱷᱟᱭ, ᱫᱟᱫᱩ ᱵᱷᱟᱭ, ᱟᱨᱮ ᱫᱮᱞᱟ ᱥᱮ, ᱞᱚᱜᱚᱱ ᱡᱟᱢᱟ ᱯᱮᱱᱴ ᱠᱚ ᱦᱚᱨᱚᱜ ᱛᱮ ᱫᱮᱞᱟ, ᱥᱠᱩᱞ ᱤᱧ ᱤᱫᱤ ᱦᱚᱴᱚ ᱠᱟᱵᱤᱱᱟ, ᱫᱮᱞᱟ᱾ ᱟᱨᱮ ᱞᱚᱜᱚᱱ ᱦᱤᱡᱩᱜ ᱵᱤᱱ, ᱫᱮᱞᱟ᱾ ᱳᱦᱳ, ᱟᱪᱪᱷᱟ, ᱟᱵᱮᱱ ᱫᱚ ᱪᱚᱞᱚ, ᱡᱟᱢᱟ ᱯᱮᱱᱴ ᱠᱚ ᱦᱚᱨᱚᱜ ᱛᱮ ᱞᱚᱜᱚᱱ ᱛᱮᱦᱮᱧ ᱫᱚ ᱟᱵᱚ ᱱᱚᱣᱟ ᱟᱹᱛᱩ ᱥᱠᱩᱞ ᱛᱮ ᱤᱫᱤ ᱦᱚᱴᱚ ᱠᱟᱵᱮᱱᱟ᱾ ᱟᱨ ᱛᱮᱦᱮᱧ ᱠᱷᱚᱱ ᱟᱫᱚ ᱟᱵᱚ ᱱᱚᱣᱟ ᱥᱠᱩᱞ ᱨᱮᱜᱮ ᱵᱤᱱ ᱚᱞ ᱯᱟᱲᱦᱟᱜᱼᱟ, ᱦᱳᱭ ᱥᱮ? ᱟᱨ ᱛᱮᱦᱮᱧ ᱠᱷᱚᱱ ᱱᱚᱰᱮ ᱠᱷᱚᱱ ᱫᱚ ᱟᱫᱚ ᱚᱠᱟ ᱦᱚᱸ ᱵᱟᱵᱤᱱ ᱪᱟᱞᱟᱜᱼᱟ, ᱦᱳᱭ ᱥᱮ? ᱮ ᱵᱮᱴᱟ, ᱮ ᱵᱤᱴᱤ, ᱡᱟᱶᱟᱭ᱾ ᱱᱟ ᱟᱭᱳ, ᱱᱟ ᱞᱟᱹᱰᱩᱧ ᱟᱹᱜᱩ ᱟᱠᱟᱫ ᱵᱤᱱᱟ, ᱱᱟ ᱞᱟᱹᱰᱩᱧ ᱟᱹᱜᱩ ᱟᱠᱟᱫ ᱵᱤᱱᱟ᱾ ᱚᱱᱟ ᱞᱟᱹᱰᱩ ᱫᱚ ᱟᱹᱞᱤᱧ ᱫᱚ ᱵᱟᱹᱞᱤᱧ ᱡᱚᱢᱟ, ᱚᱱᱟ ᱞᱟᱹᱰᱩ ᱫᱚ ᱠᱟᱠᱤ ᱟᱭᱳ ᱜᱮ ᱮᱢᱟᱭ ᱢᱮ᱾ ᱡᱟᱶᱟᱭ, ᱟᱹᱞᱤᱧ ᱫᱚ ᱱᱩᱠᱤᱱ ᱥᱮᱵᱟ ᱡᱚᱛᱚᱱ ᱠᱤᱱ ᱞᱟᱹᱜᱤᱫ ᱛᱮ ᱫᱚᱥᱟᱨ ᱟᱨ ᱢᱤᱫᱴᱤᱱ ᱦᱚᱯᱚᱱ ᱮᱨᱟ ᱟᱹᱜᱩ ᱞᱤᱧ ᱢᱮᱛᱟᱫ ᱵᱮᱱ ᱛᱟᱦᱮᱱᱟ᱾ ᱢᱮᱱᱠᱷᱟᱱ ᱱᱩᱠᱤᱱ ᱥᱮᱵᱟ ᱡᱚᱛᱚᱱ ᱵᱚᱫᱚᱞ ᱛᱮ ᱩᱱᱤ ᱢᱟᱭ ᱨᱚᱰᱚᱡ ᱠᱚᱪᱞᱚᱱᱮᱫ ᱠᱤᱱᱟ᱾ ᱡᱟᱶᱟᱭ, ᱟᱹᱵᱤᱱ ᱫᱚ ᱵᱟᱝ ᱵᱤᱱ ᱵᱟᱲᱟᱭᱟ, ᱟᱨᱮ ᱥᱠᱩᱞ ᱠᱷᱚᱱ ᱦᱮᱡ ᱛᱟᱭᱚᱢ ᱫᱟᱠᱟ ᱫᱟᱜ ᱢᱟᱹᱰᱤ ᱵᱟᱭ ᱮᱢᱟ ᱠᱤᱱᱟ, ᱠᱷᱟᱹᱞᱤ ᱠᱟᱹᱢᱤ ᱟᱨ ᱠᱟᱹᱢᱤ ᱜᱮ ᱟᱹᱪᱩ ᱵᱟᱛᱞᱟᱣ ᱟᱹᱠᱤᱱᱟ᱾ ᱟᱨ ᱵᱟᱝᱠᱤᱱ ᱟᱸᱡᱚᱢ ᱞᱮᱠᱷᱟᱱ ᱛᱮ ᱥᱟᱨᱟ ᱜᱷᱟᱹᱲᱤᱡ ᱫᱟᱞ ᱛᱚᱞ ᱟᱨ ᱟᱹᱰᱤ ᱡᱳᱨ ᱜᱮ ᱨᱚᱦᱮᱫ ᱠᱤᱱᱟ᱾ ᱚᱱᱟ ᱠᱷᱟᱹᱛᱤᱨ ᱜᱮ ᱛᱚ ᱛᱮᱦᱮᱧ ᱱᱚᱣᱟ ᱚᱲᱟᱜ ᱢᱟᱠᱤᱱ ᱦᱮᱡ ᱟᱠᱟᱱᱟ᱾ ᱟᱫᱚ ᱛᱮᱦᱮᱧ ᱠᱷᱚᱱ ᱫᱚ ᱡᱟᱶᱟᱭ, ᱛᱮᱦᱮᱧ ᱠᱷᱚᱱ ᱫᱚ ᱟᱫᱚ ᱱᱚᱰᱮ ᱜᱮᱠᱤᱱ ᱛᱟᱦᱮᱱᱟ᱾ ᱦᱮ ᱵᱟᱵᱟ, ᱦᱮᱸ, ᱟᱹᱞᱤᱧ ᱫᱚ ᱱᱚᱣᱟ ᱠᱚ ᱠᱟᱛᱷᱟ ᱫᱚ ᱠᱟᱹᱴᱤᱡ ᱦᱚᱸ ᱵᱟᱹᱞᱤᱧ ᱵᱟᱲᱟᱭ ᱠᱟᱱ ᱛᱟᱦᱮᱸᱫ᱾ ᱦᱮ ᱵᱟᱵᱟ, ᱡᱩᱫᱤ ᱟᱹᱞᱤᱧ ᱞᱤᱧ ᱵᱟᱲᱟᱭ ᱠᱮᱭᱟ, ᱛᱚᱵᱮ ᱠᱷᱟᱱ ᱟᱵᱮᱱ ᱪᱷᱩᱴᱠᱤ ᱦᱚᱯᱚᱱ ᱮᱨᱟᱢ ᱛᱟᱵᱮᱱ ᱱᱚᱝᱠᱟ ᱵᱮᱵᱟᱹᱲᱤᱡ ᱡᱩᱫᱤ ᱱᱩᱠᱤᱱ ᱥᱳᱱᱟ ᱢᱤᱨᱩ ᱪᱮᱛᱟᱱ ᱨᱮ ᱱᱟᱦᱟᱪᱟᱨ ᱮ ᱠᱟᱹᱢᱤᱭᱮᱫᱟ, ᱛᱚᱵᱮ ᱠᱷᱟᱱ ᱵᱟᱵᱟ, ᱵᱷᱟᱹᱜᱤ ᱴᱷᱤᱠ ᱞᱤᱧ ᱵᱩᱡᱷᱟᱹᱣ ᱦᱚᱪᱚ ᱠᱮᱭᱟ᱾ ᱪᱚᱞᱚ ᱵᱮᱴᱟ, ᱮ ᱪᱚᱞᱚ ᱵᱤᱴᱤ, ᱟᱵᱮᱱ ᱫᱚ ᱟᱵᱚ ᱚᱲᱟᱜ ᱛᱤᱧ ᱤᱫᱤ ᱵᱤᱱᱟ᱾ ᱟᱹᱞᱤᱧ ᱫᱚ ᱵᱟᱹᱞᱤᱧ ᱪᱟᱞᱟᱜᱼᱟ᱾ ᱡᱚᱛᱚ ᱫᱤᱱ ᱠᱟᱠᱤ ᱟᱭᱳ ᱛᱟᱦᱮᱱᱟ ᱚᱱᱟ ᱚᱲᱟᱜ ᱨᱮ, ᱛᱚᱛᱚ ᱫᱤᱱ ᱟᱹᱞᱤᱧ ᱫᱚ ᱵᱟᱹᱞᱤᱧ ᱪᱟᱞᱟᱜᱼᱟ᱾ ᱠᱟᱠᱤ ᱟᱭᱳ ᱞᱟᱜᱟᱭᱮᱢ, ᱡᱮ ᱦᱤᱞᱳᱜ ᱞᱟᱜᱟᱭᱮ, ᱮᱱᱮ ᱦᱤᱞᱳᱜ ᱟᱹᱞᱤᱧ, ᱥᱮ ᱦᱤᱞᱳᱜ ᱞᱤᱧ ᱪᱟᱞᱟᱜᱼᱟ ᱟᱹᱞᱤᱧ᱾ ᱦᱮ ᱵᱤᱴᱤ, ᱦᱮ ᱵᱤᱴᱤ, ᱦᱮ ᱵᱤᱴᱤ, ᱦᱮ ᱭᱩ ᱞᱟᱜᱟᱭᱮᱭᱟᱹᱧ᱾ ᱛᱚᱵᱮ ᱠᱷᱟᱱ ᱵᱟᱲᱟᱭ ᱦᱚᱪᱚᱣᱟᱹᱧ ᱢᱮ ᱭᱩ᱾ ᱱᱚᱣᱟ ᱛᱤᱱᱟᱹᱜ ᱮᱲᱮ, ᱛᱤᱱᱟᱹᱜ ᱥᱟᱹᱨᱤ ᱠᱟᱛᱷᱟ᱾ ᱡᱟᱶᱟᱭ, ᱟᱨᱦᱚᱸ ᱛᱮᱦᱮᱧ ᱵᱤᱱ ᱢᱮᱱᱮᱜᱼᱟ ᱛᱤᱱᱟᱹᱜ ᱮᱲᱮ, ᱛᱤᱱᱟᱹᱜ ᱥᱟᱹᱨᱤ ᱠᱟᱛᱷᱟ᱾ ᱢᱮᱱᱠᱷᱟᱱ ᱟᱵᱮᱱᱟᱜ ᱢᱚᱱᱮ ᱨᱮ ᱱᱩᱱᱟᱹᱜ ᱜᱮ ᱡᱩᱫᱤ ᱯᱟᱹᱛᱭᱟᱹᱣ ᱵᱟᱝ ᱦᱤᱡᱩᱜ ᱠᱟᱱᱟ, ᱛᱟᱦᱞᱮ ᱠᱷᱟᱱ ᱪᱮᱫ ᱱᱩᱠᱤᱱ ᱜᱤᱫᱽᱨᱟᱹ ᱠᱤ ᱮᱲᱮ ᱠᱟᱛᱷᱟ ᱠᱤᱱ ᱞᱟᱹᱭᱮᱜᱼᱟ? ᱴᱷᱤᱠ ᱢᱮᱱᱟᱜᱼᱟ ᱡᱟᱶᱟᱭ, ᱴᱷᱤᱠ ᱢᱮᱱᱟᱜᱼᱟ᱾ ᱟᱨᱮ, ᱩᱱᱟᱹᱜ ᱜᱮ ᱡᱩᱫᱤ ᱟᱵᱮᱱ ᱮᱲᱮ ᱠᱟᱛᱷᱟ ᱵᱮᱱ ᱵᱷᱟᱹᱵᱤᱭᱟ, ᱮᱱᱠᱷᱟᱱ ᱩᱱᱠᱩ ᱟᱛᱳ ᱴᱚᱞᱟ ᱯᱟᱲᱟ ᱯᱩᱲᱥᱤ ᱦᱚᱲ ᱴᱷᱮᱱ ᱠᱩᱞᱤ ᱵᱩᱡᱷᱟᱹᱣ ᱡᱚᱝ ᱵᱤᱱ᱾ ᱚᱱᱟ ᱛᱟᱭᱚᱢ ᱱᱩᱠᱤᱱ ᱜᱤᱫᱟᱹᱨ ᱵᱤᱱ ᱤᱫᱤ ᱠᱤᱱᱟ ᱡᱟᱶᱟᱭ᱾ ᱴᱷᱤᱠ ᱜᱮᱭᱟ ᱵᱟᱵᱟ, ᱟᱹᱞᱤᱧ ᱦᱚᱸ ᱟᱯᱟᱲ ᱦᱮᱱᱛᱮ ᱟᱛᱳ ᱴᱚᱞᱟ ᱯᱟᱲᱟ ᱯᱩᱲᱥᱤ ᱦᱚᱲ ᱴᱷᱮᱱ ᱠᱟᱛᱷᱟ ᱞᱤᱧ ᱦᱟᱛᱟᱣ ᱮᱫᱟ᱾ ᱡᱩᱫᱤ ᱥᱟᱹᱨᱤ ᱜᱮ ᱥᱩᱢᱤᱛᱟ ᱱᱩᱠᱤᱱ ᱤᱧ ᱨᱮᱱ ᱱᱟᱵᱟᱞᱚᱠ ᱥᱳᱱᱟ ᱢᱤᱨᱩ ᱪᱮᱛᱟᱱ ᱨᱮ ᱵᱮᱵᱟᱹᱲᱤᱡ ᱱᱟᱦᱟᱪᱟᱨ ᱮ ᱠᱟᱹᱢᱤ ᱟᱠᱟᱫᱟ, ᱛᱚᱵᱮ ᱠᱷᱟᱱ ᱥᱩᱢᱤᱛᱟ, ᱛᱮᱦᱮᱧ ᱜᱮ ᱱᱚᱣᱟ ᱚᱲᱟᱜ ᱠᱷᱚᱱ ᱞᱟᱝ ᱞᱟᱜᱟ ᱚᱰᱚᱠ ᱢᱮᱭᱟ᱾ ᱴᱷᱤᱠ ᱜᱮᱭᱟ ᱵᱟᱵᱟ, ᱟᱹᱞᱤᱧ ᱫᱚᱞᱤᱧ ᱪᱟᱞᱟᱜ ᱠᱟᱱᱟ᱾ ᱮ ᱫᱟᱫᱩ ᱵᱷᱟᱭ, ᱟᱪᱪᱷᱟ ᱪᱚᱞᱚ, ᱟᱵᱮᱱ ᱫᱚ ᱫᱟᱠᱟ ᱢᱟᱹᱰᱤ ᱠᱚ ᱡᱚᱢ ᱛᱮ ᱟᱵᱮᱱ ᱫᱚ ᱪᱚᱞᱚ ᱥᱮ ᱚᱱᱟ ᱥᱠᱩᱞ ᱤᱧ ᱤᱫᱤ ᱥᱮᱴᱮᱨ ᱦᱚᱴᱚ ᱠᱟᱵᱮᱱᱟ, ᱦᱳᱭ ᱥᱮ? ᱦᱮᱸ᱾ ᱪᱚᱞᱚ᱾ ᱪᱚᱞᱚ, ᱟᱹᱵᱤᱱ ᱫᱚ ᱥᱠᱩᱞ ᱛᱤᱧ ᱤᱫᱤ ᱥᱮᱴᱮᱨ ᱦᱚᱴᱚ ᱠᱟᱵᱮᱱᱟ᱾ ᱪᱚᱞᱚ, ᱫᱟᱠᱟ ᱢᱟᱹᱰᱤ ᱠᱚ ᱡᱚᱢ ᱵᱮᱱ ᱟᱨ ᱞᱚᱜᱚᱱ ᱥᱠᱩᱞ ᱛᱤᱧ ᱤᱫᱤ ᱠᱟᱵᱮᱱᱟ᱾ ᱪᱚᱞᱚ ᱥᱮ᱾ ᱦᱮᱸ, ᱦᱮᱞᱳ᱾ ᱦᱮᱸ, ᱦᱮᱞᱳ᱾ ᱦᱮᱞᱳ᱾ ᱮᱭᱟ᱾ ᱦᱳᱭ᱾ ᱱᱤᱛᱚᱜ ᱢᱤᱫ ᱜᱷᱟᱹᱲᱤᱡ ᱤᱧ ᱴᱷᱮᱱ ᱦᱤᱡᱩᱜ ᱢᱮᱥᱮ, ᱢᱤᱫᱴᱮᱱ ᱨᱟᱹᱥᱠᱟᱹ ᱨᱮᱱᱟᱜ ᱠᱷᱚᱵᱚᱨ ᱢᱮᱱᱟᱜᱼᱟ᱾ ᱨᱟᱹᱥᱠᱟᱹ ᱨᱮᱱᱟᱜ ᱠᱷᱚᱵᱚᱨ ᱢᱮᱱᱟᱜᱼᱟ? ᱦᱳᱭ᱾ ᱮᱸᱰᱮᱠᱷᱟᱱ ᱤᱧ ᱢᱟ ᱠᱟᱹᱢᱤᱧ ᱥᱟᱯᱲᱟᱣ ᱞᱮᱱ ᱫᱚ, ᱟᱫᱚ ᱨᱟᱹᱥᱠᱟᱹ ᱨᱮᱱᱟᱜ ᱠᱷᱚᱵᱚᱨ ᱠᱷᱟᱱ ᱫᱚ ᱠᱟᱹᱢᱤ ᱫᱚ ᱵᱟᱹᱧ ᱪᱟᱞᱟᱜᱼᱟ᱾ ᱟᱢ ᱴᱷᱮᱱ ᱜᱤᱧ ᱨᱟᱹᱥᱠᱟᱹᱭᱟ, ᱦᱮᱸ? ᱦᱮᱸ? ᱦᱳᱭ, ᱱᱤᱛᱚᱜ ᱜᱮ ᱦᱤᱡᱩᱜ ᱢᱮ, ᱦᱳᱭ ᱥᱮ? ᱟᱪᱪᱷᱟ, ᱠᱚᱢᱯᱤᱭᱩᱴᱟᱨ ᱞᱮᱠᱟ ᱞᱤᱱ ᱥᱟᱶ ᱛᱮᱜᱮ ᱟᱢ ᱥᱟᱢᱟᱝ ᱨᱤᱧ ᱚᱰᱚᱠᱚᱜ ᱠᱟᱱᱟ᱾ ᱦᱮᱸ, ᱞᱟᱹᱭ ᱢᱮ ᱦᱤᱞᱤ ᱫᱟᱹᱭ, ᱨᱟᱹᱥᱠᱟᱹ ᱨᱮᱱᱟᱜ ᱠᱷᱚᱵᱚᱨ᱾ ᱠᱟᱛᱷᱟ ᱫᱚ ᱱᱚᱣᱟ ᱠᱟᱱᱟ, ᱟᱢ ᱫᱟᱫᱟ ᱥᱟᱺᱜᱤᱧ ᱫᱤᱥᱚᱢ ᱵᱟᱡᱟᱨ ᱠᱷᱚᱱᱮ ᱦᱮᱡ ᱟᱠᱟᱱᱟ᱾ ᱛᱮᱦᱮᱧ ᱥᱮᱛᱟᱜ ᱨᱮ ᱜᱤᱫᱽᱨᱟᱹ ᱴᱷᱮᱱᱮ ᱪᱟᱞᱟᱣ ᱟᱠᱟᱱᱟᱭ᱾ ᱩᱱᱠᱤᱱ ᱜᱤᱫᱽᱨᱟᱹ ᱡᱩᱫᱤ ᱱᱚᱣᱟ ᱟᱞᱟᱝᱟᱜ ᱠᱟᱛᱷᱟ ᱠᱚᱠᱤᱱ ᱞᱟᱹᱭᱟ, ᱮᱸᱰᱮᱠᱷᱟᱱ ᱟᱞᱟᱝᱟᱜ ᱚᱵᱚᱥᱛᱟ ᱪᱮᱫ ᱦᱩᱭᱩᱜᱼᱟ? ᱟᱢ ᱫᱟᱫᱟ ᱫᱚ ᱱᱚᱣᱟ ᱚᱲᱟᱜ ᱠᱷᱚᱱ ᱤᱧ ᱫᱚ ᱞᱟᱜᱟ ᱚᱰᱚᱠᱤᱧᱟᱭ᱾ ᱮᱸᱰᱮᱠᱷᱟᱱ ᱟᱢ ᱫᱚ ᱤᱧᱮᱢ ᱫᱚᱦᱚᱧᱟ ᱥᱮ? ᱤᱧ? ᱤᱧ ᱟᱢᱤᱧ ᱫᱚᱦᱚ ᱢᱮᱭᱟ? ᱮᱱᱟ ᱤᱧ ᱫᱚ ᱪᱤᱠᱟᱹᱧ ᱫᱚᱦᱚ ᱢᱮᱭᱟ? ᱮᱱᱟ ᱤᱧ ᱨᱚᱜᱟ ᱨᱮᱱ ᱦᱚᱸᱛᱚ ᱵᱟᱹᱦᱩ ᱢᱮᱱᱟᱭᱟ᱾ ᱟᱨ ᱟᱢ ᱵᱟᱹᱦᱩ ᱛᱟᱦᱮᱱ ᱛᱮ ᱟᱢ ᱡᱩᱫᱤᱧ ᱤᱫᱤ ᱢᱮᱭᱟ, ᱮᱸᱰᱮᱠᱷᱟᱱ ᱤᱧ ᱵᱟᱹᱦᱩ ᱫᱚ ᱵᱟᱭ ᱥᱚᱥᱚᱭᱤᱧᱟᱹ᱾ ᱵᱟᱲᱟᱭᱟᱹᱧ, ᱟᱢ ᱨᱮᱱ ᱫᱚ ᱵᱟᱹᱦᱩ ᱢᱮᱱᱟᱭ ᱛᱟᱢᱟ, ᱛᱚᱵᱮ ᱪᱮᱫᱟᱜ ᱵᱟᱹᱦᱩ ᱛᱟᱦᱮᱱ ᱛᱩᱞᱩᱡ ᱤᱧ ᱥᱟᱛᱮ ᱫᱩᱞᱟᱹᱲ ᱥᱟᱹᱜᱟᱹᱭ ᱮᱢ ᱡᱚᱲᱟᱣ ᱠᱮᱜᱼᱟ? ᱮᱱᱟ ᱤᱧᱟᱹᱜ ᱧᱩᱛᱩᱢ ᱠᱟᱹᱨᱩ᱾ ᱟᱭᱨᱮ ᱵᱟᱭᱨᱮ ᱧᱟᱢ ᱠᱟᱛᱮ ᱢᱟᱹᱨᱩ ᱜᱮᱛᱚ ᱤᱧᱟᱹᱜ ᱠᱟᱹᱢᱤ ᱫᱚ᱾ ᱮ ᱠᱟᱹᱨᱩ! ᱚ? ᱮ ᱠᱟᱹᱨᱩ! ᱳᱭ᱾ ᱤᱧ ᱫᱚ ᱵᱟᱹᱧ ᱦᱚᱦᱚ ᱟᱠᱟᱫ ᱢᱮᱭᱟ ᱤᱧ ᱴᱷᱮᱱ ᱦᱤᱡᱩᱜ ᱞᱟᱹᱜᱤᱫ ᱫᱚ᱾ ᱦᱮᱸ᱾ ᱟᱢ ᱛᱮᱜᱮ ᱤᱧ ᱴᱷᱮᱱ ᱦᱮᱡ ᱠᱟᱛᱮ, ᱤᱧ ᱥᱟᱶᱛᱮ ᱥᱟᱹᱜᱟᱹᱭ ᱡᱚᱲᱟᱣ ᱠᱟᱛᱮ, ᱫᱩᱞᱟᱹᱲ ᱨᱮᱱᱟᱜ ᱡᱷᱟᱹᱞᱤ ᱨᱮᱢ ᱡᱷᱟᱹᱞᱤ ᱟᱠᱟᱫᱤᱧᱟ᱾ ᱦᱮᱸ, ᱦᱮᱸ, ᱟᱫᱚ ᱪᱤᱠᱟᱹᱭᱮᱱ ᱛᱮ? ᱮᱸᱰᱮ ᱠᱷᱟᱱ ᱞᱟᱹᱭ ᱢᱮᱥᱮ, ᱱᱚᱣᱟ ᱠᱟᱛᱷᱟ ᱡᱩᱫᱤ ᱟᱢ ᱫᱟᱫᱟᱭ ᱵᱟᱲᱟᱭᱟ, ᱛᱚᱵᱮ ᱠᱷᱟᱱ ᱤᱧᱟᱹᱜ ᱚᱵᱚᱥᱛᱟ ᱪᱮᱫ ᱦᱩᱭᱩᱜᱼᱟ, ᱟᱢᱮᱢ ᱴᱷᱤᱠᱟᱹ ᱫᱟᱲᱮᱭᱟᱜ ᱠᱟᱱᱟ ᱛᱚ? ᱪᱮᱫ ᱚᱵᱚᱥᱛᱟ ᱦᱚᱸ ᱵᱟᱝ ᱦᱩᱭᱩᱜᱼᱟ ᱦᱤᱞᱤ, ᱪᱮᱫ ᱚᱵᱚᱥᱛᱟ ᱦᱚᱸ ᱵᱟᱝ ᱦᱩᱭᱩᱜᱼᱟ, ᱤᱧᱤᱧ ᱞᱟᱹᱭᱟᱢ ᱠᱟᱱᱟ᱾ ᱤᱧ ᱫᱚ ᱥᱤᱠᱠᱷᱤᱛᱚ ᱠᱚᱲᱟ ᱠᱟᱹᱱᱟᱹᱧ, ᱠᱚᱢᱯᱤᱭᱩᱴᱟᱨ ᱢᱟᱥᱴᱟᱨ ᱠᱚᱲᱟ ᱠᱟᱹᱱᱟᱹᱧ᱾ ᱮᱱᱟ ᱟᱞᱟᱝ ᱞᱟᱝ ᱨᱚᱲ ᱞᱟᱸᱫᱟ ᱟᱠᱟᱫ, ᱫᱩᱞᱟᱹᱲ ᱟᱠᱟᱫ ᱟᱞᱟᱝ, ᱮᱱᱟ ᱚᱠᱚᱭ ᱥᱟᱵ ᱵᱮᱨᱮᱫ ᱟᱠᱟᱫ ᱞᱟᱝᱟ? ᱚᱠᱚᱭ ᱢᱟᱹᱡᱷᱤ ᱢᱟᱯᱟᱡᱤ ᱟᱞᱟᱝᱟᱜ ᱠᱚ ᱫᱚᱨᱵᱟᱨ ᱟᱠᱟᱜᱼᱟ? ᱠᱳᱨᱴ ᱨᱮ ᱠᱟᱪᱷᱟᱹᱨᱤ ᱨᱮ ᱚᱠᱚᱭ ᱥᱟᱹᱠᱷᱤᱭᱟ? ᱮ ᱦᱤᱞᱤ, ᱚᱱᱟᱛᱮ ᱤᱧᱤᱧ ᱢᱮᱛᱟᱢ ᱠᱟᱱᱟ, ᱱᱚᱝᱠᱟᱱᱟᱜ ᱫᱩᱠ ᱟᱞᱟᱝ ᱥᱟᱢᱟᱝ ᱨᱮ ᱥᱟᱢᱟᱝ ᱟᱠᱟᱱ ᱨᱮᱜᱮ ᱟᱞᱟᱝ ᱫᱚᱞᱟᱝ ᱥᱟᱵᱫᱷᱟᱱᱚᱜᱼᱟ, ᱟᱞᱟᱝ ᱫᱚᱞᱟᱝ ᱥᱚᱛᱚᱨᱠᱚᱜᱼᱟ᱾ ᱟᱞᱟᱝ ᱫᱚ ᱱᱚᱝᱠᱟᱱ ᱥᱚᱲᱚᱡᱚᱱᱛᱨᱚ ᱠᱷᱚᱡ ᱟᱹᱰᱤ ᱥᱟᱦᱟ ᱥᱟᱺᱜᱤᱧ ᱨᱮᱞᱟᱝ ᱛᱟᱦᱮᱱᱟ᱾ ᱮ ᱦᱤᱞᱤ, ᱫᱮᱞᱟ, ᱤᱧ ᱫᱚ ᱟᱢᱟᱜ ᱞᱩᱛᱩᱨᱤᱧ ᱥᱟᱵᱟ ᱟᱨ ᱟᱢ ᱫᱚ ᱤᱧᱟᱹᱜ ᱞᱩᱛᱩᱨ ᱥᱟᱵ ᱢᱮ᱾ ᱟᱨ ᱢᱚᱬᱮ ᱫᱷᱟᱣ ᱫᱩᱲᱩᱵ ᱟᱞᱟᱝ ᱛᱤᱸᱜᱩᱱᱟᱞᱟᱝ, ᱟᱞᱟᱝ ᱢᱮᱱᱟ ᱛᱮᱦᱮᱧ ᱠᱷᱚᱱ ᱫᱚ ᱡᱟᱡᱩᱜᱽ ᱞᱟᱹᱜᱤᱫ ᱞᱤᱧ ᱵᱟᱹᱜᱤ ᱩᱛᱟᱹᱨᱟ᱾ ᱦᱮᱸ? ᱵᱟᱝ! ᱤᱧ ᱫᱚ ᱤᱧᱟᱹᱜ ᱞᱩᱛᱩᱨ ᱫᱚ ᱵᱟᱹᱧ ᱥᱟᱵᱟ᱾ ᱤᱧ ᱫᱚ ᱟᱢᱟᱜ ᱚᱱᱟ ᱞᱩᱛᱩᱨᱤᱧ ᱥᱟᱵᱟ᱾ ᱤᱧᱟᱹᱜ? ᱟᱢᱟᱜ ᱱᱚᱣᱟ ᱞᱩᱛᱩᱨᱤᱧ ᱥᱟᱵᱟ᱾ ᱟᱪᱪᱷᱟ, ᱴᱷᱤᱠ ᱜᱮᱭᱟ, ᱥᱟᱵ ᱠᱮᱫᱟᱢ, ᱵᱷᱟᱹᱜᱤ ᱜᱮᱭᱟ᱾ ᱟᱫᱚ ᱢᱟ ᱛᱟᱦᱞᱮ ᱞᱟᱝ ᱵᱟᱠᱷᱮᱲᱟ᱾ ᱡᱚᱦᱟᱨ ᱜᱚᱸᱥᱟᱭ, ᱢᱟᱨᱟᱝ ᱵᱩᱨᱩ, ᱡᱟᱦᱮᱨ ᱟᱨ ᱢᱚᱬᱮ ᱠᱚ ᱛᱩᱨᱩᱭ ᱠᱚ, ᱟᱯᱮ ᱴᱷᱮᱱ ᱞᱤᱧ ᱥᱚᱯᱨᱚᱛᱚᱜ ᱠᱟᱱᱟ᱾ ᱛᱮᱦᱮᱧ ᱠᱷᱚᱱ ᱩᱠᱩ ᱫᱟᱱᱟᱝ ᱨᱚᱲ ᱞᱟᱸᱫᱟ ᱫᱚᱞᱤᱧ ᱵᱟᱹᱜᱤᱭᱟ, ᱵᱟᱹᱜᱤᱭᱟ, ᱵᱟᱹᱜᱤᱭᱟ᱾ ᱟᱨᱮ, ᱟᱨᱮ, ᱩᱱᱟᱹᱜ ᱞᱚᱜᱚᱱ ᱵᱟᱹᱜᱤ ᱞᱮᱠᱷᱟᱱ ᱜᱟᱱᱚᱜᱼᱟ? ᱮ ᱫᱟᱫᱟ, ᱤᱧ ᱫᱚ ᱛᱮᱦᱮᱧ ᱜᱤᱧ ᱦᱮᱡ ᱞᱮᱱᱟ᱾ ᱟᱨ ᱤᱧ ᱟᱸᱡᱚᱢ ᱠᱮᱫᱟᱹᱧ ᱟᱢ ᱵᱟᱭᱨᱮ ᱫᱤᱥᱚᱢ ᱠᱷᱚᱡ ᱠᱟᱹᱢᱤ ᱠᱷᱚᱡ ᱮᱢ ᱨᱩᱣᱟᱹᱲ ᱦᱮᱡ ᱟᱠᱟᱱᱟ᱾ ᱫᱟᱫᱟ, ᱱᱟᱯᱟᱭ ᱜᱮᱢ ᱛᱟᱦᱮᱸ ᱠᱟᱱᱟ ᱛᱚ? ᱛᱮᱦᱮᱧ ᱜᱮᱢ ᱦᱮᱡ ᱟᱠᱟᱱᱟ ᱥᱮ ᱤᱧ ᱵᱟᱝ ᱛᱟᱦᱮᱸ ᱨᱮ ᱫᱤᱱ ᱦᱤᱞᱳᱜ ᱜᱮ ᱱᱚᱝᱠᱟᱢ ᱦᱤᱡᱩᱜ ᱠᱟᱱ ᱫᱟᱫᱟ, ᱵᱟᱝ, ᱢᱚᱴᱷᱮ ᱵᱟᱝ᱾ ᱢᱚᱴᱷᱮ ᱵᱟᱝ, ᱛᱮᱦᱮᱧ ᱛᱮᱫ ᱜᱤᱧ ᱦᱮᱡ ᱞᱮᱱᱟ᱾ ᱦᱮᱸ, ᱛᱮᱦᱮᱧ ᱛᱮᱫ ᱜᱮ, ᱦᱮᱸ᱾ ᱛᱮᱦᱮᱧ ᱛᱮᱫ ᱜᱮᱢ ᱦᱮᱡ ᱞᱮᱱᱟ? ᱦᱮᱸ᱾ ᱥᱟᱞᱟ ᱟᱹᱛᱩ ᱴᱚᱞᱟ ᱯᱟᱲᱟ ᱯᱩᱲᱥᱤ ᱥᱟᱱᱟᱢ ᱦᱚᱲ ᱠᱚ ᱞᱟᱹᱭᱟᱹᱧ ᱠᱟᱱᱟ, ᱟᱵᱮᱱᱟᱜ ᱩᱠᱩ ᱪᱩᱠᱩ ᱠᱷᱤᱞᱰᱩ ᱮᱱᱮᱡ ᱵᱟᱝ ᱜᱟᱱᱚᱜ ᱠᱟᱱ ᱠᱷᱟᱹᱛᱤᱨ ᱤᱧ ᱨᱮᱱ ᱩᱱᱠᱤᱱ ᱱᱟᱵᱟᱞᱚᱠ ᱱᱚᱣᱟ ᱚᱲᱟᱜ ᱠᱷᱚᱱ ᱵᱮᱱ ᱞᱟᱜᱟ ᱧᱤᱨ ᱟᱠᱟᱫ ᱠᱤᱱᱟᱹ᱾ ᱥᱟᱞᱟ ᱦᱟᱛᱟᱢᱟ᱾ ᱚᱠᱟᱢ ᱜᱚᱡ ᱩᱛᱟᱹᱨ ᱢᱮᱭᱟ ᱭᱟ? ᱟᱢ ᱥᱟᱞᱤ! ᱮᱭᱟ ᱠᱚᱢᱯᱤᱭᱩᱴᱟᱨ ᱢᱟᱥᱴᱟᱨ, ᱟᱢᱟᱜ ᱚᱲᱟᱜ ᱨᱮ ᱵᱟᱝ ᱢᱟᱥᱴᱟᱨ ᱠᱟᱛᱮ ᱤᱧᱟᱹᱜ ᱠᱚᱢᱯᱤᱭᱩᱴᱟᱨ ᱨᱮᱢ ᱢᱟᱥᱴᱟᱨᱚᱜ ᱠᱟᱱᱟ᱾ ᱟᱨ ᱟᱢ ᱪᱟᱯᱲᱤ ᱢᱟᱹᱜᱤ, ᱨᱚᱦᱚᱲ ᱟᱢᱥᱤ ᱞᱮᱠᱟ ᱴᱷᱚᱭᱚ ᱴᱷᱚᱭᱚᱢ ᱛᱟᱦᱮᱸ ᱠᱟᱱᱟ᱾ ᱤᱧᱟᱹᱜ ᱚᱲᱟᱜ ᱨᱮ ᱦᱮᱡ ᱠᱟᱛᱮᱢ ᱡᱚᱢ ᱵᱷᱩᱠᱮᱲ ᱮᱱᱛᱮ ᱛᱮᱦᱮᱧ ᱫᱚ ᱤᱛᱤᱞ ᱡᱚᱨᱚᱜ ᱠᱟᱱ ᱛᱟᱢᱟ᱾ ᱚᱰᱚᱠ ᱪᱟᱞᱟᱣ ᱜᱚᱫᱚᱜ ᱢᱮ᱾ ᱟᱵᱮᱱ ᱫᱚ ᱱᱤᱭᱟᱹ ᱚᱠᱛᱚ ᱨᱮᱜᱮ ᱧᱟᱢ ᱟᱠᱟᱱ ᱵᱮᱱ ᱨᱮᱜᱮ ᱛᱚᱞ ᱠᱟᱛᱮ, ᱵᱟᱱᱟ ᱦᱚᱲ ᱛᱚᱞ ᱠᱟᱛᱮ ᱢᱟᱹᱡᱷᱤ ᱟᱠᱷᱲᱟ ᱛᱤᱧ ᱤᱫᱤ ᱵᱮᱱᱟ᱾ ᱟᱹᱛᱩ ᱢᱟᱹᱡᱷᱤ ᱢᱚᱬᱮ ᱦᱚᱲ ᱟᱛᱮ ᱛᱮᱦᱮᱧ ᱫᱚ ᱟᱵᱮᱱᱟᱜ ᱫᱚᱨᱵᱟᱨ ᱦᱩᱭᱩᱜᱼᱟ᱾ ᱢᱟᱹᱡᱷᱤ ᱟᱠᱷᱲᱟ ᱨᱮ ᱛᱮᱦᱮᱧ ᱫᱚ ᱟᱵᱮᱱᱟᱜ ᱫᱚᱨᱵᱟᱨ ᱦᱩᱭᱩᱜᱼᱟ᱾ ᱦᱟᱯᱮ ᱵᱟᱵᱮᱨᱤᱧ ᱟᱹᱜᱩ ᱞᱮᱜᱮ᱾ ᱤᱧ ᱫᱩᱧ ᱡᱮᱨᱮᱲᱟ, ᱤᱧ ᱫᱩᱧ ᱫᱟᱜ ᱥᱮᱫᱟ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱫᱮᱞᱟ ᱦᱤᱡᱩᱜ ᱵᱮᱱ᱾ ᱦᱤᱡᱩᱜ ᱵᱮᱱ ᱫᱮᱞᱟ᱾ ᱦᱤᱡᱩᱜ ᱵᱮᱱ᱾ ᱟᱯᱮ ᱠᱚ ᱵᱟᱦᱧᱟᱨᱤ, ᱱᱩᱠᱤᱱ ᱯᱟᱴᱷᱟ ᱟᱨ ᱯᱟᱴᱷᱤ ᱫᱚ ᱟᱵᱮᱱ ᱮᱠᱞᱟ ᱥᱩᱢᱩᱝ ᱛᱮᱫᱚ ᱵᱟᱵᱮᱱ ᱛᱤᱭᱳᱜ ᱤᱫᱤ ᱫᱟᱲᱮᱭᱟᱠᱤᱱᱟ᱾ ᱫᱤᱱᱤ ᱱᱩᱭᱴᱟᱜ ᱫᱚ ᱟᱹᱞᱤᱧ ᱮᱢᱟᱞᱤᱧ ᱵᱮᱱ ᱟᱨ ᱩᱱᱤᱴᱟᱜ ᱫᱚ ᱟᱵᱮᱱ ᱛᱤᱭᱳᱜᱮ ᱵᱮᱱ᱾ ᱟᱞᱮ ᱴᱚᱞᱟ ᱨᱮᱱ ᱠᱚ ᱞᱟᱹᱭ ᱟᱹᱞᱤᱧ ᱠᱟᱱᱟ, ᱟᱯᱮ ᱨᱮᱱ ᱩᱱᱤ ᱡᱩᱨᱜᱟᱹ ᱯᱟᱴᱷᱟ ᱫᱚ ᱦᱟᱱᱟ ᱯᱟᱲᱟ ᱨᱮᱠᱚ ᱛᱚᱞ ᱟᱠᱟᱫᱮᱭᱟ᱾ ᱚᱱᱟᱛᱮ ᱱᱩᱭ ᱛᱤᱭᱳᱜ ᱤᱫᱤ ᱜᱮᱞᱤᱧ ᱦᱮᱡ ᱟᱠᱟᱱᱟ᱾ ᱫᱤᱱᱤ ᱮᱢᱟᱞᱤᱧ᱾ ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱦᱮᱸᱫᱟᱭᱟ ᱠᱚᱢᱯᱤᱭᱩᱴᱟᱨ ᱢᱟᱥᱴᱟᱨ, ᱟᱢ ᱫᱚ ᱢᱟᱥᱴᱟᱨ ᱥᱮ ᱢᱤᱥᱛᱨᱤ? ᱱᱚᱰᱮ ᱯᱚᱞᱚᱥᱤᱢ ᱠᱷᱩᱞᱟᱹᱣ ᱟᱠᱟᱫᱟ? ᱦᱟᱨᱟᱢᱡᱟᱫᱟ, ᱟᱢᱟᱜ ᱫᱚ ᱞᱟᱡᱟ ᱥᱚᱨᱚᱢ ᱫᱚ ᱵᱟᱹᱱᱩᱜᱼᱟ? ᱟᱢᱟᱜ 10 ᱞᱟᱠᱷ, ᱤᱧᱟᱹᱜ 10 ᱞᱟᱠᱷ, 20 ᱞᱟᱠᱷ᱾ ᱟᱢ ᱫᱚ ᱱᱤᱛᱚᱜ ᱜᱮ ᱜᱚᱦᱚᱲ ᱠᱟᱛᱮ ᱢᱟᱹᱡᱷᱤ ᱟᱠᱷᱲᱟ ᱤᱫᱤ᱾ ᱟᱢ ᱥᱟᱶ ᱛᱮᱫᱚ ᱤᱧ ᱫᱚ ᱦᱮᱸ ᱜᱚ, ᱟᱫᱚ ᱤᱱᱟᱹᱜᱮ ᱛᱷᱟᱯᱟᱭ ᱢᱮ, ᱤᱱᱟᱹᱜᱮ ᱫᱟᱞᱤᱧ ᱢᱮ᱾ ᱱᱩᱱ ᱡᱳᱨᱮᱢ ᱫᱟᱞ ᱠᱤᱫᱤᱧᱟ, ᱱᱩᱱ ᱡᱳᱨᱮᱢ ᱛᱷᱟᱯᱟ ᱠᱤᱫᱤᱧᱟ᱾ ᱛᱷᱟᱯᱟ ᱥᱟᱶᱛᱮ ᱫᱟᱜ ᱥᱮᱫ ᱢᱮᱥᱟ ᱨᱟᱪᱟ ᱥᱮᱫ ᱩᱥᱩᱨᱤᱧ᱾ ᱦᱮᱸ ᱜᱚ, ᱟᱫᱚ ᱟᱞᱚᱢ ᱫᱟᱞᱤᱧᱟ᱾ ᱤᱧ ᱫᱚ ᱟᱢᱤᱡ ᱪᱷᱟᱛᱟ ᱫᱟᱨᱮ ᱠᱟᱹᱱᱟᱹᱧ᱾ ᱪᱷᱟᱛᱟ ᱫᱟᱨᱮ, ᱦᱳᱭ ᱨᱮ, ᱱᱩᱱᱟᱹᱜ ᱮᱢ ᱞᱟᱹᱞᱤᱡ ᱠᱟᱱᱟ᱾ ᱤᱧ ᱫᱚ ᱥᱟᱹᱨᱤ ᱠᱟᱛᱷᱟ ᱜᱤᱧ ᱞᱟᱹᱭᱟᱫ ᱢᱮ ᱛᱟᱦᱮᱸ ᱠᱟᱱᱟ᱾ ᱪᱮᱫ ᱥᱟᱹᱨᱤ ᱠᱟᱛᱷᱟᱢ ᱞᱟᱹᱭ ᱮᱫᱟ? ᱤᱧ ᱫᱚ ᱤᱝᱞᱤᱥ ᱢᱮᱥᱟ ᱥᱟᱱᱛᱟᱲ ᱛᱤᱧ ᱞᱟᱹᱭᱟᱫ ᱢᱮ ᱛᱟᱦᱮᱸ ᱠᱟᱱᱟ᱾ ᱟᱢ ᱜᱮ ᱱᱚᱣᱟ ᱵᱩᱡᱽ ᱨᱮᱢ ᱵᱷᱩᱞ ᱟᱠᱟᱫ᱾ ᱢᱮᱱᱟᱠᱚ, ᱫᱳᱥ ᱞᱟᱠᱷ, ᱫᱳᱥ ᱫᱚ ᱥᱟᱱᱛᱟᱲ ᱛᱮᱫᱚ ᱫᱳᱥ ᱥᱮ ᱠᱟᱹᱭ ᱠᱟᱱᱟ ᱜᱳ᱾ ᱟᱨ ᱞᱟᱠᱷ ᱫᱚ ᱤᱝᱞᱤᱥ ᱛᱮᱫᱚ ᱵᱷᱟᱜᱽᱜᱚ ᱢᱚᱞᱚᱝ ᱠᱟᱱᱟ ᱜᱳ᱾ ᱤᱧ ᱫᱚ ᱚᱱᱟᱜᱤᱧ ᱞᱟᱹᱭᱟᱫ ᱢᱮ ᱛᱟᱦᱮᱸᱫ, ᱤᱧᱟᱹᱜ ᱫᱳᱥ ᱞᱟᱠᱷ, ᱟᱢᱟᱜ ᱫᱳᱥ ᱞᱟᱠᱷ, ᱵᱟᱱᱟ ᱦᱚᱲ ᱛᱮ ᱩᱱᱤ 20 ᱞᱟᱠᱷ᱾ 20 ᱞᱟᱠᱷ? ᱟᱢᱟᱜ 20 ᱞᱟᱠᱷ? ᱱᱤᱛᱚᱜ ᱜᱮ ᱢᱟᱹᱡᱷᱤ ᱟᱠᱷᱲᱟ ᱛᱤᱧ ᱚᱨ ᱤᱫᱤ ᱢᱮᱛᱮ ᱤᱧ ᱨᱮᱱ ᱟᱯᱟ ᱵᱟᱹᱲᱤᱧ ᱰᱟᱠᱮ ᱠᱚᱣᱟ᱾ ᱤᱧ ᱫᱚ ᱟᱢ ᱟᱛᱮ ᱫᱚ ᱵᱟᱹᱧ ᱛᱟᱦᱮᱱᱟ, ᱟᱢ ᱴᱷᱮᱡ ᱫᱚ ᱵᱟᱹᱧ ᱛᱟᱦᱮᱱ ᱜᱮᱭᱟ᱾ ᱛᱮᱦᱮᱧ ᱜᱮ ᱥᱟᱠᱟᱢ ᱚᱲᱮᱡ ᱦᱩᱭᱩᱜᱼᱟ᱾ ᱦᱮᱸ ᱜᱳ, ᱤᱧ ᱟᱢ ᱴᱷᱮᱱ ᱤᱧ ᱱᱮᱦᱚᱨ ᱡᱚᱦᱟᱨᱚᱜ ᱠᱟᱱᱟ, ᱟᱢᱟᱜ ᱡᱟᱸᱜᱟ ᱨᱤᱧ ᱥᱟᱵᱚᱜ ᱠᱟᱱᱟ, ᱡᱟᱦᱟᱸ ᱴᱷᱮᱡ ᱜᱮᱢ ᱥᱟᱵ ᱦᱚᱪᱚᱧᱟ ᱚᱸᱰᱮ ᱜᱤᱧ ᱥᱟᱵᱚᱜᱼᱟ᱾ ᱤᱧᱤᱧ ᱢᱮᱛᱟᱢ ᱠᱟᱱᱟ, ᱟᱢᱨᱮᱱ ᱟᱯᱟ ᱵᱟᱨᱮ ᱦᱚᱦᱚ ᱠᱟᱛᱮ ᱟᱹᱛᱩ ᱢᱟᱹᱡᱷᱤ ᱢᱚᱬᱮ ᱦᱚᱲ ᱴᱷᱮᱱ ᱟᱞᱚᱢ ᱵᱤᱪᱟᱹᱨᱟ ᱡᱮ᱾ ᱵᱟᱠᱷᱟᱱ ᱤᱧ ᱫᱚ ᱵᱟᱲᱜᱮ ᱞᱟᱛᱟᱨ ᱨᱮ ᱪᱟᱞᱟᱣ ᱠᱟᱛᱮ ᱪᱚᱴ ᱥᱮᱫ ᱠᱟᱴᱟ ᱠᱟᱛᱮ ᱯᱟᱹᱥᱤ ᱜᱩᱡᱩᱜᱼᱟ᱾ ᱤᱧ ᱫᱚ ᱵᱟᱹᱭᱦᱟᱹᱲ ᱰᱟᱹᱰᱤ ᱨᱤᱧ ᱩᱱᱩᱢ ᱜᱩᱡᱩᱜᱼᱟ᱾ ᱮ ᱜᱳ, ᱤᱧ ᱠᱟᱛᱷᱟᱧ ᱮᱢᱟᱢ ᱠᱟᱱᱟ, ᱛᱮᱦᱮᱧ ᱠᱷᱚᱱ ᱤᱧ ᱫᱚ ᱚᱠᱚᱭ ᱠᱩᱲᱤ ᱥᱮᱫ ᱦᱚᱸ ᱵᱟᱹᱧ ᱠᱚᱭᱚᱜᱟ᱾ ᱛᱮᱦᱮᱧ ᱠᱷᱚᱱ ᱥᱟᱨᱟ ᱜᱷᱟᱹᱲᱤ ᱜᱩᱭᱩᱨ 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 ᱟᱢ ᱥᱚᱸᱜᱮ ᱜᱤᱧ ᱛᱟᱦᱮᱱᱟ᱾ ᱫᱟᱜ ᱥᱮᱡᱮᱧ ᱟᱢ ᱥᱟᱢᱟᱝ ᱨᱮ, ᱨᱟᱪᱟ ᱥᱮᱡᱮᱧ ᱟᱢ ᱥᱟᱢᱟᱝ ᱨᱮ, ᱩᱢᱩᱜ ᱟᱹᱧ ᱛᱩᱯᱩᱜ ᱟᱹᱧ ᱟᱢ ᱥᱟᱢᱟᱝ ᱨᱮ, ᱡᱚᱢᱟᱞᱟᱝ ᱧᱩᱭᱟᱞᱟᱝ ᱯᱟᱱᱛᱮ ᱯᱟᱱᱛᱮ ᱫᱩᱲᱩᱵ ᱠᱟᱛᱮ᱾ ᱧᱤᱫᱟᱹ ᱡᱩᱫᱤ ᱜᱤᱛᱤᱡ ᱯᱟᱨᱠᱚᱢ ᱨᱮ ᱵᱟᱢ ᱢᱮᱥᱟᱧᱟ, ᱛᱟᱵᱮᱨ ᱠᱟᱛᱮ ᱯᱟᱨᱠᱚᱢ ᱞᱟᱛᱟᱨ ᱨᱤᱧ ᱡᱟᱹᱯᱤᱫ ᱠᱟᱜᱼᱟ᱾ ᱮᱱᱛᱮ ᱨᱮᱦᱚᱸ ᱜᱳ, ᱮᱱᱛᱮ ᱨᱮᱦᱚᱸ ᱟᱢᱨᱮᱱ ᱟᱯᱟ ᱵᱟᱨᱮ ᱟᱹᱜᱩ ᱠᱟᱛᱮ ᱟᱹᱛᱩ ᱢᱟᱹᱡᱷᱤ ᱢᱚᱬᱮ ᱦᱚᱲ ᱴᱷᱮᱱ ᱟᱞᱚᱢ ᱵᱤᱪᱟᱹᱨᱟᱹᱧᱟ᱾ ᱤᱧ ᱠᱟᱛᱷᱟᱧ ᱮᱢᱟᱢ ᱠᱟᱱᱟ, ᱟᱫᱚ ᱛᱮᱦᱮᱧ ᱠᱷᱚᱱ ᱱᱚᱝᱠᱟᱱ ᱥᱚᱲᱚᱡᱚᱱᱛᱨᱚ ᱠᱷᱚᱱ ᱥᱟᱦᱟ ᱨᱤᱧ ᱛᱟᱦᱮᱱᱟ᱾ ᱟᱢ ᱜᱮ ᱤᱧᱤᱡ ᱡᱤᱣᱤ ᱡᱩᱨᱤ᱾ ᱟᱢ ᱥᱟᱹᱨᱤᱢ ᱞᱟᱹᱭ ᱫᱟ ᱜᱳ? ᱟᱢ ᱟᱫᱚ ᱚᱠᱚᱭ ᱥᱮᱫ ᱦᱚᱸ ᱵᱟᱢ ᱠᱚᱭᱚᱜᱟ? ᱵᱟᱝᱟ ᱜᱳ, ᱚᱠᱚᱭ ᱥᱮᱫ ᱦᱚᱸ ᱵᱟᱹᱧ ᱠᱚᱭᱚᱜᱟ᱾ ᱪᱚᱞᱚ ᱛᱚᱵᱮ ᱚᱲᱟᱜ ᱜᱮᱞᱟᱝ ᱨᱩᱣᱟᱹᱲᱟ᱾ ᱢᱟ ᱞᱩᱛᱩᱨ ᱨᱮ ᱥᱟᱵᱚᱜ ᱢᱮ, ᱟᱫᱚ ᱛᱤᱥ ᱦᱚᱸ ᱱᱚᱝᱠᱟ ᱵᱟᱹᱧ ᱠᱟᱹᱢᱤᱭᱟ᱾ ᱢᱚᱬᱮ ᱫᱷᱟᱣ ᱫᱩᱲᱩᱵ ᱵᱮᱨᱮᱫ ᱢᱮ᱾ ᱤᱧ ᱞᱩᱛᱩᱨ ᱨᱮ ᱥᱟᱵ ᱠᱟᱛᱮᱧ ᱞᱟᱹᱭᱟ ᱜᱳ ᱟᱢ ᱥᱟᱢᱟᱝ ᱨᱮ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱚᱸᱜᱟ ᱵᱩᱨᱩ ᱥᱟᱹᱠᱷᱤ ᱛᱟᱦᱮᱱ ᱯᱮ᱾ ᱤᱧ ᱵᱟᱹᱦᱩ ᱵᱟᱹᱜᱤ ᱠᱟᱛᱮ ᱚᱠᱚᱭ ᱠᱩᱲᱤ ᱥᱮᱫ ᱦᱚᱸ ᱵᱟᱹᱧ ᱵᱮᱸᱜᱮᱫᱟ᱾ ᱟᱹᱞᱤᱧ ᱜᱮᱞᱤᱧ ᱥᱚᱝᱥᱟᱨᱟ, ᱤᱧ ᱵᱟᱹᱦᱩ ᱛᱟᱭᱚᱢ ᱨᱮᱜᱮ ᱞᱩᱸᱰᱩ ᱞᱩᱸᱰᱩᱧ ᱠᱚᱭᱚᱜ ᱠᱟᱜ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚᱰᱚᱠ ᱪᱟᱞᱟᱜ ᱢᱮ᱾ ᱟᱢ ᱫᱚ ᱤᱧ ᱨᱮᱱ ᱱᱩᱠᱤᱱ ᱥᱚᱱᱟ ᱢᱤᱨᱩ ᱡᱚᱜᱟᱣ ᱡᱚᱛᱚᱱ ᱞᱟᱹᱜᱤᱫ ᱟᱹᱜᱩ ᱞᱮᱫ ᱠᱤᱱᱟ, ᱢᱮᱱᱠᱷᱟᱱ ᱟᱢ ᱫᱚ ᱩᱱᱠᱤᱱ ᱵᱟᱝ ᱥᱮᱵᱟ ᱡᱚᱛᱚᱱ ᱠᱟᱛᱮ ᱱᱚᱣᱟ ᱚᱲᱟᱜ ᱠᱷᱚᱱ ᱟᱢᱮᱢ ᱞᱟᱜᱟ ᱧᱤᱨ ᱟᱠᱟᱫ ᱠᱤᱱᱟ᱾ ᱚᱰᱚᱠ ᱪᱟᱞᱟᱣ ᱜᱚᱫᱚᱜ ᱢᱮ, ᱢᱮᱛᱟᱢ ᱠᱟᱹᱱᱟᱹᱧ᱾ ᱵᱟᱝᱟ ᱜᱚ, ᱤᱧ ᱫᱚ ᱱᱤᱭᱟᱹ ᱵᱟᱨ ᱛᱮ ᱤᱠᱟᱹ ᱠᱟᱹᱧ ᱢᱮ ᱜᱚ᱾ ᱵᱟᱝ, ᱵᱟᱝ᱾ ᱤᱧ ᱫᱚ ᱱᱚᱝᱠᱟ ᱛᱤᱥ ᱦᱚᱸ ᱵᱟᱹᱧ ᱠᱟᱹᱢᱤᱭᱟ ᱜᱚ᱾ ᱵᱟᱝ, ᱵᱟᱝ᱾ ᱟᱢ ᱫᱚ, ᱟᱢ ᱱᱚᱣᱟ ᱚᱲᱟᱜ ᱨᱮᱢ ᱛᱟᱦᱮᱱ ᱠᱷᱟᱱ ᱤᱧ ᱨᱮᱱ ᱱᱩᱠᱤᱱ ᱥᱚᱱᱟ ᱵᱟᱨᱟᱠ, ᱥᱚᱱᱟ ᱢᱤᱨᱩ ᱱᱚᱣᱟ ᱚᱲᱟᱜ ᱨᱮ ᱵᱟᱹᱠᱤᱱ ᱦᱤᱡᱩᱜ ᱞᱟᱹᱜᱤᱫ᱾ ᱚᱰᱚᱠ ᱪᱟᱞᱟᱣ ᱜᱚᱫᱚᱜ ᱢᱮ, ᱢᱮᱛᱟᱢ ᱠᱟᱹᱱᱟᱹᱧ᱾ ᱚᱰᱚᱠ ᱪᱟᱞᱟᱜ ᱢᱮ, ᱢᱮᱛᱟᱢ ᱠᱟᱹᱱᱟᱹᱧ᱾ ᱪᱚᱞᱚ ᱜᱚ, ᱩᱱᱠᱤᱱ ᱥᱚᱱᱟ ᱢᱤᱨᱩ ᱤᱧᱮᱢ ᱚᱵᱚᱨ ᱠᱟᱛᱮᱧ ᱟᱹᱜᱩ ᱠᱤᱱᱟ ᱜᱚ᱾ ᱤᱧᱤᱡ ᱡᱟᱱᱟᱢ ᱜᱤᱫᱽᱨᱟᱹ ᱞᱮᱠᱟ ᱥᱮᱵᱟ ᱡᱚᱛᱚᱱ ᱠᱟᱛᱮᱧ ᱫᱚᱦᱚ ᱠᱤᱱᱟ ᱜᱚ᱾ ᱛᱤᱥ ᱦᱚᱸ ᱵᱟᱹᱧ ᱟᱹᱲᱤᱥ ᱵᱮᱡᱟᱨ ᱟᱹᱠᱤᱱᱟ ᱜᱚ᱾ ᱪᱚᱞᱚ ᱜᱚ, ᱪᱚᱞᱚ᱾ ᱤᱧ ᱫᱚ ᱱᱤᱛᱚᱜ ᱜᱮ ᱤᱫᱤᱧ ᱢᱮ ᱜᱚ, ᱱᱤᱛᱚᱜ ᱜᱮ ᱤᱫᱤᱧ ᱢᱮ᱾ ᱟᱢ ᱫᱚ ᱚᱰᱚᱠ ᱪᱟᱞᱟᱜ ᱢᱮ᱾ ᱪᱚᱞᱚ ᱜᱚ᱾ ᱮ ᱫᱟᱫᱩ ᱵᱷᱟᱭ, ᱮ ᱵᱤᱴᱤ, ᱟᱨᱮ ᱟᱵᱮᱱ ᱫᱚ ᱫᱟᱠᱟ ᱢᱟᱹᱰᱤ ᱠᱚ ᱡᱚᱢ ᱠᱟᱛᱮ ᱚᱱᱟ ᱟᱵᱚ ᱥᱠᱩᱞ ᱛᱮ ᱪᱟᱞᱟᱜ ᱵᱮᱱ, ᱦᱳᱭ ᱥᱮ? ᱟᱨ ᱤᱧ ᱫᱚ ᱚᱱᱟ ᱞᱟᱛᱟᱨ ᱴᱚᱞᱟ ᱨᱮ ᱫᱚᱨᱵᱟᱨ ᱠᱚ ᱦᱚᱦᱚ ᱟᱠᱟᱫ, ᱤᱧ ᱫᱚ ᱚᱸᱰᱮᱧ ᱪᱟᱞᱟᱜ ᱠᱟᱱᱟ, ᱦᱳᱭ ᱥᱮ? ᱟᱵᱮᱱ ᱫᱚ ᱫᱟᱠᱟ ᱢᱟᱹᱰᱤ ᱠᱚ ᱡᱚᱢ ᱠᱟᱛᱮ ᱞᱚᱜᱚᱱ ᱵᱮᱱ ᱪᱟᱞᱟᱜᱼᱟ, ᱦᱳᱭ ᱥᱮ? ᱵᱟᱵᱟ᱾ ᱟᱯᱮᱭᱟᱜ ᱚᱠᱛᱚ ᱫᱚ ᱪᱟᱵᱟᱣ ᱟᱠᱟᱱᱟ᱾ ᱤᱧ ᱫᱚ ᱤᱠᱟᱹ ᱠᱟᱹᱧ ᱢᱮ ᱵᱟᱵᱟ᱾ ᱤᱧ ᱫᱚ ᱟᱢᱤᱧ ᱦᱚᱯᱚᱱ ᱮᱨᱟ ᱠᱟᱱ ᱜᱤᱭᱟᱹᱧ ᱵᱟᱵᱟ᱾ ᱵᱟᱵᱟ, ᱵᱤᱴᱤ᱾ ᱱᱩᱠᱤᱱ ᱱᱟᱵᱟᱞᱚᱠ ᱪᱮᱛᱟᱱ ᱨᱮ ᱡᱟᱦᱟᱸ ᱵᱮᱵᱟᱹᱲᱤᱡ ᱤᱧ ᱠᱟᱹᱢᱤ ᱟᱠᱟᱫ, ᱚᱱᱟ ᱞᱟᱹᱜᱤᱫ ᱛᱮ᱾ ᱟᱢᱟᱜ ᱚᱱᱟ ᱡᱟᱸᱜᱟ ᱨᱮ ᱡᱚᱴᱮᱫ ᱠᱟᱛᱮ ᱨᱤᱠᱟᱹᱧ ᱠᱚᱭ ᱠᱟᱱᱟ ᱵᱟᱵᱟ᱾ ᱵᱟᱵᱟ, ᱱᱚᱝᱠᱟ ᱵᱟᱹᱲᱤᱡ ᱫᱚ ᱛᱤᱥ ᱦᱚᱸ ᱵᱟᱹᱧ ᱠᱟᱹᱢᱤᱭᱟ ᱵᱟᱵᱟ᱾ ᱱᱩᱠᱤᱱ ᱜᱤᱫᱟᱹᱨ ᱪᱮᱛᱟᱱ ᱨᱮ ᱡᱟᱦᱟᱸ ᱦᱟᱨᱠᱮᱛ ᱥᱟᱥᱮᱛ ᱟᱠᱟᱫ ᱠᱤᱱᱟ, ᱟᱫᱚ ᱛᱤᱥ ᱦᱚᱸ ᱵᱟᱹᱧ ᱠᱟᱹᱢᱤᱭᱟ ᱵᱟᱵᱟ᱾ ᱵᱟᱵᱟ, ᱤᱧᱤᱡ ᱡᱟᱱᱟᱢ ᱜᱤᱫᱟᱹᱨ ᱞᱮᱠᱟᱜᱤᱧ ᱫᱚᱦᱚ ᱠᱤᱱᱟ᱾ ᱵᱟᱦᱟ ᱥᱚᱦᱨᱟᱭ ᱨᱮ ᱟᱢ ᱫᱚ ᱱᱮᱣᱛᱟᱢ ᱦᱤᱡᱩᱜᱼᱟ, ᱟᱨ ᱤᱧ ᱫᱚ ᱱᱤᱡᱮᱨ ᱦᱚᱯᱚᱱ ᱮᱨᱟ ᱞᱮᱠᱟ ᱟᱢ ᱫᱚᱧ ᱫᱮᱵᱟ ᱥᱮᱵᱟ ᱢᱮᱭᱟ, ᱟᱨ ᱟᱢ ᱫᱚ ᱠᱚᱭᱚᱜ ᱠᱟᱭᱮᱢ᱾ ᱵᱟᱵᱟ, ᱱᱩᱠᱤᱱ ᱪᱮᱛᱟᱱ ᱨᱮ ᱤᱧᱟᱹᱜ ᱱᱚᱣᱟ ᱫᱩᱞᱟᱹᱲ ᱫᱚᱨᱭᱟ ᱨᱮᱱᱟᱜ, ᱫᱚᱨᱭᱟ ᱨᱮ ᱤᱧᱟᱹᱜ ᱵᱚᱦᱮᱞ ᱜᱤᱰᱤ ᱠᱟᱜ ᱤᱧᱟᱹᱜ ᱢᱚᱱᱮ ᱨᱮᱱᱟᱜ ᱢᱟᱹᱭᱞᱟᱹ᱾ ᱱᱩᱠᱤᱱᱟᱜ ᱫᱟᱭᱟ ᱢᱟᱭᱟ ᱧᱮᱞᱛᱮ ᱚᱠᱚᱭ ᱦᱚᱸ ᱟᱞᱚ ᱠᱚ ᱢᱮᱱ ᱫᱟᱲᱮᱭᱟᱜ ᱢᱟ, ᱠᱟᱠᱤ ᱟᱭᱳ᱾ ᱢᱟᱹᱭ ᱫᱚ ᱢᱟᱭᱱᱚ ᱢᱤᱨᱩ ᱵᱟᱹᱵᱩ ᱠᱩᱭᱰᱤ ᱢᱤᱨᱩ ᱟᱭᱳ ᱵᱟᱵᱟ ᱦᱟᱭᱟᱞᱟᱝ ᱵᱚᱸᱜᱟ ᱵᱩᱨᱩ ᱮᱜᱳ ᱟᱭᱳ ᱵᱟᱵᱟ ᱦᱟᱭᱟᱞᱟᱝ ᱵᱚᱸᱜᱟ ᱵᱩᱨᱩ᱾ ᱡᱟᱱᱟᱢ ᱟᱭᱳ ᱫᱩᱞᱟᱹᱲ ᱦᱮᱸᱥ ᱡᱮᱥᱮ ᱠᱮ ᱢᱟᱥᱮ ᱠᱟᱠᱤ ᱟᱭᱳ ᱫᱩᱞᱟᱹᱲ ᱠᱷᱟᱨᱥᱟᱞᱟ ᱮᱜᱳ ᱠᱟᱠᱤ ᱟᱭᱳ ᱫᱩᱞᱟᱹᱲ ᱠᱷᱟᱨᱥᱟᱞᱟ ᱮᱜᱳ ᱠᱟᱠᱤ ᱟᱭᱳ ᱫᱩᱞᱟᱹᱲ ᱠᱷᱟᱨᱥᱟᱞᱟ ᱮᱜᱳ ᱠᱟᱠᱤ ᱟᱭᱳ ᱫᱩᱞᱟᱹᱲ ᱠᱷᱟᱨᱥᱟᱞᱟ᱾ ᱢᱟ ᱮᱱᱠᱷᱟᱱ ᱟᱞᱮ ᱜᱟᱞᱟᱝ ᱵᱟᱞᱟ ᱜᱟᱭᱟᱱ ᱨᱩᱥᱤᱠᱟ ᱢᱟ ᱠᱚᱯᱟᱞᱤ ᱯᱟᱦᱴᱟ ᱥᱮᱫ ᱠᱷᱚᱱᱟᱜ ᱡᱟᱦᱟᱸ ᱜᱟᱭᱟᱱ ᱥᱟᱸᱫᱮᱥ ᱞᱮ ᱟᱹᱜᱩ ᱞᱮᱜᱼᱟ, ᱩᱫᱩᱜ ᱥᱚᱫᱚᱨᱟᱫ ᱯᱮᱭᱟᱞᱮ᱾ ᱢᱟ ᱛᱚᱵᱮ ᱱᱚᱰᱮ ᱜᱮᱞᱮ ᱢᱩᱪᱟᱹᱫ ᱠᱮᱜᱼᱟ, ᱰᱩᱜᱤ ᱠᱮᱜᱼᱟ᱾ ᱢᱟ ᱛᱚᱵᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚᱴᱷᱮᱱ ᱛᱟᱦᱮᱸᱭᱮᱱᱟ ᱟᱞᱮᱭᱟᱜ ᱞᱟᱥᱟᱲᱦᱮᱫ ᱦᱚᱴᱚᱜ ᱰᱚᱵᱚᱜ ᱜᱚᱰ ᱡᱚᱦᱟᱨ᱾